ᱟᱫᱚ ᱛᱮᱦᱮᱧᱟᱜ ᱠᱷᱚᱵᱚᱨ ᱨᱮ ᱱᱚᱣᱟᱭ ᱚᱞ ᱟᱠᱟᱫ, 2000 ᱚᱠᱴᱳᱵᱚᱨ 1 ᱠᱷᱚᱱᱟᱜ, 2000 ᱚᱠᱴᱳᱵᱚᱨ, 2026 ᱚᱠᱴᱳᱵᱚᱨ 1 ᱠᱷᱚᱱᱟᱜ ᱯᱩᱱᱭᱟᱹ ᱥᱴᱮᱴ ᱨᱮᱫᱚ ᱦᱟᱸᱜ ᱥᱴᱟᱨᱴᱚᱜᱼᱟ, ᱡᱟᱹᱛᱤ ᱵᱷᱤᱛᱛᱤᱠ ᱠᱚ ᱡᱚᱱᱚᱢᱚᱜᱼᱟ᱾ ᱚᱱᱟ ᱫᱚᱭ ᱚᱞ ᱟᱠᱟᱫ ᱞᱟᱫᱟᱠᱷ, ᱡᱟᱢᱢᱩ ᱠᱟᱥᱢᱤᱨ, ᱩᱛᱛᱚᱨᱟᱠᱷᱚᱸᱰ, ᱟᱨ ᱱᱚᱜᱼᱚ ᱱᱚᱝᱠᱟ ᱟᱨ ᱢᱤᱫᱴᱟᱝ ᱦᱤᱢᱟᱪᱚᱞ ᱯᱨᱚᱫᱮᱥ᱾ ᱱᱚᱜᱼᱚ ᱱᱚᱣᱟ ᱥᱴᱮᱴ ᱠᱚᱨᱮ ᱫᱚ ᱱᱟᱦᱟᱜ ᱚᱠᱴᱳᱵᱚᱨ 1 ᱠᱷᱚᱱᱟᱜ 2026 ᱥᱴᱟᱨᱴᱚᱜᱼᱟ᱾ ᱮᱸᱰᱮᱠᱷᱟᱱ ᱛᱮ ᱟᱨ ᱡᱟᱦᱟᱸ ᱛᱤᱱᱟᱹᱜ ᱥᱴᱮᱴ ᱥᱟᱨᱮᱡ ᱠᱟᱱᱟ, ᱚᱱᱟ ᱫᱚ 2027 ᱢᱟᱨᱪ 1 ᱠᱷᱚᱱᱟᱜ ᱮᱦᱚᱵᱚᱜᱼᱟ᱾ ᱟᱫᱚ ᱡᱟᱹᱛᱤ ᱵᱷᱤᱛᱛᱤᱠ ᱠᱚ ᱡᱚᱱᱚᱜᱚᱬᱚᱱᱟ ᱦᱩᱭ ᱞᱮᱱᱠᱷᱟᱱ ᱟᱵᱚᱣᱟᱜ ᱡᱟᱹᱛᱤ ᱦᱚᱸ ᱛᱟᱦᱮᱱᱟ, ᱟᱵᱚᱣᱟᱜ ᱵᱷᱟᱥᱟ ᱦᱚᱸ ᱱᱟᱜ ᱛᱟᱦᱮᱱᱟ, ᱟᱵᱚᱣᱟᱜ ᱫᱷᱚᱨᱚᱢ ᱦᱚᱸ ᱱᱟᱜ ᱛᱟᱦᱮᱱᱟ᱾ ᱯᱟᱞᱮᱱ ᱱᱚᱜᱼᱚ ᱱᱚᱝᱠᱟ ᱡᱚᱱᱚᱜᱚᱬᱚᱱᱟ ᱦᱩᱭᱩᱜᱼᱟ᱾ ᱟᱫᱚ ᱤᱧᱟᱹᱜ ᱩᱭᱦᱟᱹᱨ ᱛᱮ ᱡᱟᱦᱟᱸ ᱛᱤᱱᱟᱹᱜ ᱯᱮᱯᱚᱨ ᱨᱮ ᱚᱞ ᱟᱠᱟᱫᱼᱟ, ᱚᱱᱟᱧ ᱯᱟᱲᱦᱟᱣ ᱠᱮᱫ ᱛᱮ ᱤᱧᱟᱹᱜ ᱩᱭᱦᱟᱹᱨ ᱛᱮ ᱱᱚᱣᱟᱧ ᱩᱭᱦᱟᱹᱨ ᱧᱟᱢ ᱠᱮᱜᱼᱟ, ᱯᱟᱞᱮᱱ ᱛᱮᱦᱮᱧ ᱟᱵᱚᱭᱤᱡ ᱨᱟᱥᱴᱨᱚ ᱚᱫᱷᱭᱚᱠᱥᱚ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱦᱣᱟᱱ ᱛᱮ ᱫᱤᱨᱜᱷᱚ ᱱᱚᱜᱼᱚᱭ 1980 ᱢᱚᱥᱤᱦᱟ ᱠᱷᱚᱱᱟᱜ ᱱᱤᱛᱚᱜ ᱫᱷᱟᱹᱨᱤᱡ ᱟᱵᱚᱨᱮᱱ ᱥᱮᱸᱜᱮᱞ ᱥᱚᱭᱱᱤᱠ ᱠᱚ ᱟᱹᱭᱩᱨ ᱠᱟᱛᱮ ᱜᱚᱢᱠᱮ ᱛᱤᱠᱤᱱ ᱡᱟᱦᱟᱸ ᱟᱣᱟᱡᱽ ᱠᱤᱱ ᱨᱟᱠᱟᱵ ᱟᱠᱟᱫ ᱛᱟᱦᱮᱸ ᱜᱮ, ᱥᱟᱨᱱᱟ ᱫᱷᱚᱨᱚᱢ ᱠᱳᱰ ᱮᱢᱟ ᱞᱮᱯᱮ᱾ ᱥᱟᱨᱱᱟ ᱫᱷᱚᱨᱚᱢ ᱠᱳᱰ ᱡᱩᱫᱤ ᱵᱟᱯᱮ ᱮᱢᱟ ᱞᱮᱭᱟ, ᱟᱨ ᱛᱤᱵᱨᱚᱛᱚᱨ ᱟᱱᱫᱳᱞᱚᱱ ᱠᱚ ᱦᱩᱭᱩᱜᱼᱟ᱾ ᱟᱨ ᱱᱤᱛᱚᱜ ᱦᱚᱸ ᱯᱨᱚᱛᱮᱠ ᱫᱤᱱ ᱨᱟᱭ ᱚᱰᱚᱠᱚᱜ ᱠᱟᱱᱟ ᱦᱟᱭ ᱠᱳᱨᱴ ᱨᱮ ᱛᱟᱵᱚᱱ᱾ ᱵᱮᱝᱜᱚᱞ, ᱵᱤᱦᱟᱨ, ᱡᱷᱟᱲᱠᱷᱚᱸᱰ, ᱳᱰᱤᱥᱟ, ᱫᱤᱱ ᱜᱮ ᱚᱰᱚᱠᱚᱜ ᱠᱟᱱᱟ, ᱥᱟᱨᱱᱟ ᱫᱷᱚᱨᱚᱢ ᱠᱳᱰ ᱟᱞᱮ ᱮᱢᱟ ᱞᱮᱯᱮ᱾ ᱡᱷᱟᱲᱠᱷᱚᱸᱰ ᱨᱮ ᱨᱟᱡᱽ ᱵᱷᱟᱥᱟ ᱥᱟᱱᱛᱟᱲᱤ ᱵᱷᱟᱥᱟ ᱪᱟᱹᱞᱩᱜ ᱢᱟ᱾ ᱱᱚᱜᱼᱚ ᱱᱚᱝᱠᱟᱱᱟᱜ ᱱᱤᱭᱩᱡᱽ ᱯᱨᱟᱭ ᱫᱤᱱ ᱜᱮ ᱚᱰᱚᱠᱚᱜ ᱠᱟᱱᱟ᱾ ᱟᱫᱚ ᱤᱧᱟᱹᱜ ᱩᱭᱦᱟᱹᱨ ᱛᱮ ᱡᱟᱦᱟᱸᱧ ᱩᱭᱦᱟᱹᱨ ᱧᱟᱢ ᱠᱮᱫᱟ, ᱥᱚᱨᱠᱟᱨ ᱡᱩᱫᱤ ᱪᱟᱦᱟᱣ ᱞᱮᱠᱷᱟᱱ ᱥᱮᱱᱥᱚᱥ ᱱᱤᱛ ᱦᱚᱸᱭ ᱠᱚᱨᱟᱣ ᱫᱟᱲᱮᱭᱟᱜᱼᱟ᱾ ᱮᱱᱠᱷᱟᱱ ᱪᱮᱫᱟᱜ 2027 ᱛᱮ ᱦᱤᱡᱩᱜᱼᱟ? 25 ᱪᱟᱵᱟᱜᱼᱟ, ᱱᱚᱜᱼᱚᱭ ᱟᱫᱷᱟ ᱟᱹᱣᱨᱤ ᱟᱫᱷᱟ ᱱᱤᱛᱚᱜ ᱪᱟᱹᱞᱩᱭᱮᱱᱟ, ᱟᱨᱦᱚᱸ 26 ᱪᱟᱵᱟᱜᱼᱟ, 37 ᱫᱚ, ᱛᱟᱨ ᱢᱟᱱᱮ ᱠᱟᱛᱷᱟ ᱜᱚᱴᱟ ᱨᱮ ᱢᱮᱱ ᱧᱟᱢ ᱞᱮᱠᱷᱟᱱ ᱟᱨᱦᱚᱸ 2 ᱵᱚᱨᱥᱚ ᱢᱮᱱᱟᱜᱼᱟ᱾ ᱟᱵᱚ ᱥᱴᱮᱴ ᱠᱚᱨᱮ ᱡᱟᱹᱛᱤ ᱵᱷᱤᱛᱛᱤᱠ ᱠᱚ ᱡᱚᱱᱚᱜᱚᱬᱚᱱᱟ, ᱢᱟᱱᱮ ᱯᱩᱨᱟᱹ ᱥᱮᱱᱥᱚᱥ ᱦᱩᱭᱩᱜᱼᱟ ᱚᱞ ᱤᱱᱰᱤᱭᱟ ᱨᱮ᱾ ᱟᱫᱚ ᱱᱤᱛᱚᱜ ᱯᱟᱞᱮ ᱤᱧᱟᱹᱜ ᱩᱭᱦᱟᱹᱨ ᱛᱮ ᱱᱚᱣᱟ ᱜᱤᱧ ᱢᱮᱱᱮᱫᱼᱟ, ᱜᱚᱢᱠᱮ ᱛᱤᱠᱤᱱᱟᱜ ᱡᱟᱦᱟᱸ ᱟᱣᱟᱡᱽ ᱫᱤᱞᱞᱤ ᱨᱮ ᱱᱤᱛᱚᱜ ᱫᱚ ᱦᱩᱰᱦᱩᱰᱟᱹᱜ ᱠᱟᱱᱟ, ᱟᱵᱚ ᱡᱩᱫᱤ ᱛᱮᱦᱮᱧ ᱥᱟᱨᱱᱟ ᱫᱷᱚᱨᱚᱢ ᱠᱳᱰ ᱵᱟᱵᱚ ᱮᱢᱟ, ᱦᱩᱭᱛᱚ ᱜᱚᱱᱰᱚᱜᱳᱞ ᱦᱩᱭ ᱫᱟᱲᱮᱭᱟᱜ ᱜᱮᱭᱟ᱾ ᱟᱨ ᱵᱟᱝᱠᱷᱟᱱ ᱠᱚᱢᱤᱝ ᱤᱞᱮᱠᱥᱚᱱ ᱨᱮ ᱟᱵᱚ ᱛᱷᱚᱲᱟ ᱵᱟᱵᱚ ᱫᱟᱲᱮᱭᱟᱜᱼᱟ᱾ ᱱᱤᱛᱚᱜ ᱱᱚᱣᱟ ᱵᱟᱹᱭ ᱵᱟᱹᱭ ᱛᱮ ᱯᱨᱮᱥᱚᱨ ᱪᱟᱹᱞᱩᱜ ᱠᱟᱱᱟ ᱜᱚᱴᱟ ᱵᱷᱟᱨᱚᱛ ᱨᱮ᱾ ᱥᱮᱸᱜᱮᱞ ᱚᱵᱷᱤᱡᱟᱱ ᱦᱚᱛᱮᱡ ᱛᱮ ᱟᱠᱚᱭ ᱨᱟᱥᱴᱨᱚ ᱚᱫᱷᱭᱚᱠᱥᱚᱣᱟᱜ ᱟᱹᱭᱩᱨ ᱛᱮ᱾ ᱛᱮᱬᱩ ᱤᱧᱟᱹᱜ ᱢᱮᱱ ᱫᱚ ᱯᱟᱞᱮᱱ ᱥᱚᱨᱠᱟᱨ ᱪᱮᱫ ᱠᱚ ᱪᱮᱫ ᱟᱵᱚ ᱞᱟᱹᱜᱤᱫ ᱮ ᱠᱚᱨᱟᱣ ᱜᱮᱭᱟ, ᱥᱟᱨᱱᱟ ᱫᱷᱚᱨᱚᱢ ᱠᱳᱰ ᱮ ᱮᱢᱟ ᱵᱚᱱᱟ, ᱵᱟᱝᱠᱷᱟᱱ ᱫᱚ ᱱᱟᱦᱟᱜ ᱪᱮᱫ ᱪᱚ ᱟᱨ ᱢᱤᱫᱴᱟᱝ ᱠᱚᱨᱟᱣᱟ, ᱟᱨ ᱵᱟᱝᱠᱷᱟᱱ ᱫᱚ ᱱᱟᱦᱟᱜ ᱡᱚᱛᱚ ᱚᱴᱟᱝ ᱪᱟᱵᱟ ᱵᱚᱱᱟ ᱟᱵᱚ ᱫᱚ᱾ ᱛᱚᱵᱮ ᱠᱚᱢᱯᱟᱞᱥᱟᱨᱤ ᱦᱤᱱᱫᱩᱜ ᱯᱮ, ᱵᱟᱝᱠᱷᱟᱱ ᱫᱚ ᱯᱟᱴᱷᱟᱱᱚᱜ ᱯᱮ, ᱵᱟᱝᱠᱷᱟᱱ ᱫᱚ ᱱᱟᱦᱟᱜ ᱠᱷᱨᱤᱥᱴᱤᱭᱟᱱᱚᱜ ᱯᱮ, ᱵᱟᱝᱠᱷᱟᱱ ᱵᱳᱫᱷ, ᱡᱮᱱ, ᱥᱤᱠᱷ, ᱡᱟᱦᱟᱸ ᱜᱮᱯᱮ ᱪᱟᱞᱟᱣ ᱫᱟᱲᱮᱭᱟᱜᱼᱟ᱾ ᱟᱫᱚ ᱱᱚᱜᱼᱚ ᱱᱚᱣᱟ ᱜᱮ ᱛᱮᱦᱮᱧ ᱜᱚᱢᱠᱮ ᱛᱤᱠᱤᱱᱟᱜ ᱩᱭᱦᱟᱹᱨ ᱛᱮ ᱡᱟᱦᱟᱸ ᱠᱚᱧ ᱨᱚᱲ ᱟᱠᱟᱫ ᱛᱟᱵᱚᱱ ᱯᱟᱸᱪᱴᱤ ᱯᱚᱭᱮᱱᱴ ᱪᱮᱛᱟᱱ ᱨᱮ ᱯᱟᱸᱡᱟ ᱧᱟᱢ ᱞᱮᱠᱷᱟᱱ ᱚᱸᱰᱮ ᱜᱮ ᱥᱮᱴᱮᱨᱚᱜ᱾ ᱛᱮᱦᱮᱧ ᱡᱩᱫᱤ ᱟᱵᱚ ᱵᱟᱵᱚ ᱡᱩᱢᱤᱫᱚᱜᱼᱟ, ᱟᱹᱛᱩ ᱟᱹᱛᱩ ᱨᱮ ᱵᱮᱥ ᱢᱟᱹᱡᱷᱤ ᱵᱟᱵᱚ ᱫᱚᱦᱚ ᱠᱚᱣᱟ, ᱚᱞ ᱯᱟᱲᱦᱟᱣ ᱦᱚᱲ ᱪᱟᱹᱠᱨᱤ ᱡᱤᱵᱤ ᱱᱚᱣᱟ ᱨᱮ ᱵᱟᱵᱚ ᱥᱮᱞᱮᱫ ᱦᱚᱪᱚ ᱫᱟᱲᱮᱭᱟᱠᱚᱣᱟ, ᱠᱩᱲᱤ ᱠᱚᱲᱟ ᱱᱚᱣᱟ ᱨᱮ ᱵᱟᱵᱚ ᱡᱩᱢᱤᱫᱚᱜᱼᱟ, ᱯᱟᱹᱴᱷᱩᱣᱟᱹ ᱜᱟᱶᱛᱟ ᱠᱚ ᱵᱟᱝᱠᱷᱟᱱ ᱯᱟᱹᱴᱷᱩᱣᱟᱹ ᱠᱚ ᱟᱵᱚ ᱠᱩᱲᱤ ᱠᱚᱲᱟ ᱡᱟᱦᱟᱸ ᱢᱮᱱᱟᱜ ᱠᱚᱣᱟ ᱵᱟᱠᱚ ᱦᱤᱡᱩᱜᱼᱟ, ᱮᱱᱠᱷᱟᱱ ᱫᱚ ᱟᱵᱚᱣᱟᱜ ᱥᱚᱢᱟᱡᱽ ᱢᱟ ᱪᱮᱛᱟᱱ ᱥᱮ ᱨᱟᱠᱟᱵ ᱨᱮᱭᱟᱜ ᱵᱟᱹᱱᱩᱜ ᱟᱱᱟ ᱨᱟᱥᱛᱟ᱾ ᱛᱮᱬᱩ ᱱᱩᱠᱩ ᱠᱚ ᱡᱚᱛᱚ ᱢᱤᱫ ᱴᱷᱮᱱ ᱵᱚᱱ ᱞᱟᱹᱜᱤᱫ ᱛᱮ ᱜᱚᱢᱠᱮ ᱛᱤᱠᱤᱱᱟᱜ ᱯᱟᱸᱪᱴᱤ ᱯᱚᱭᱮᱱᱴ ᱠᱤᱱ ᱵᱮᱱᱟᱣ᱾ ᱡᱩᱫᱤ ᱱᱚᱣᱟ ᱠᱚ ᱴᱷᱤᱠᱚᱜᱼᱟ, ᱮᱱᱠᱷᱟᱱ ᱫᱚ ᱟᱵᱚᱣᱟᱜ ᱥᱟᱨᱱᱟ ᱫᱷᱚᱨᱚᱢ ᱠᱳᱰ ᱵᱚ ᱧᱟᱢ ᱜᱮᱭᱟ᱾ ᱡᱷᱟᱲᱠᱷᱚᱸᱰ ᱫᱤᱥᱚᱢ ᱨᱮ ᱯᱨᱚᱛᱷᱚᱢ ᱨᱟᱡᱽ ᱵᱷᱟᱥᱟ ᱛᱟᱵᱚ ᱦᱩᱭ ᱫᱟᱲᱮᱭᱟᱜᱼᱟ ᱥᱟᱱᱛᱟᱲᱤ ᱵᱷᱟᱥᱟ᱾ ᱱᱚᱣᱟ ᱫᱚ ᱩᱭᱦᱟᱹᱨ ᱠᱟᱛᱮ ᱜᱚᱢᱠᱮ ᱛᱤᱠᱤᱱ ᱢᱟᱱᱮ ᱛᱤᱱᱟᱹᱜ ᱨᱤᱥᱟᱨᱪ ᱠᱟᱛᱮ ᱟᱹᱰᱤ ᱜᱟᱵᱮᱭᱟᱱᱟᱜ ᱠᱟᱛᱷᱟ ᱠᱤᱱ ᱯᱟᱱᱛᱮ ᱧᱟᱢ ᱟᱠᱟᱫᱼᱟ, ᱚᱱᱟ ᱠᱚ ᱟᱹᱭᱩᱨ ᱤᱫᱤ ᱠᱷᱟᱱ ᱫᱚ ᱴᱷᱤᱠ ᱱᱚᱰᱮ ᱜᱮ ᱥᱮᱴᱮᱨᱚᱜᱼᱟ᱾ ᱟᱵᱚ ᱥᱚᱢᱟᱡᱽ ᱞᱟᱦᱟ ᱞᱟᱹᱜᱤᱫ ᱛᱮ ᱠᱷᱟᱱ ᱫᱚ ᱢᱤᱫ ᱴᱷᱮᱱ ᱡᱩᱢᱤᱫᱚᱜ ᱫᱚᱨᱠᱟᱨ᱾ ᱟᱫᱚ ᱱᱚᱜᱼᱚ ᱱᱚᱝᱠᱟ ᱛᱮᱦᱮᱧ ᱥᱚᱨᱠᱟᱨ ᱡᱟᱦᱟᱸᱭ ᱚᱞ ᱟᱠᱟᱫᱼᱟ, ᱯᱨᱤᱱᱴ ᱨᱮᱠᱚ ᱚᱰᱚᱠ ᱟᱠᱟᱫᱼᱟ ᱡᱮ ᱱᱟᱜ ᱱᱤᱦᱟᱹᱛᱤ 2027 ᱫᱚ ᱱᱟᱜ ᱢᱟᱱᱮ ᱡᱟᱹᱛᱤ ᱵᱷᱤᱛᱛᱤᱠ ᱡᱚᱱᱚᱜᱚᱬᱚᱱᱟ ᱛᱟᱵᱚ ᱦᱩᱭᱩᱜ᱾ ᱟᱫᱚ ᱚᱱᱟ ᱨᱮᱦᱚᱸ ᱚᱱᱟ ᱵᱷᱤᱛᱨᱤ ᱨᱮᱠᱚ ᱚᱞ ᱟᱠᱟᱫ ᱡᱟᱹᱛᱤ ᱵᱷᱤᱛᱛᱤᱠ ᱡᱚᱱᱚᱜᱚᱬᱚᱱᱟ ᱦᱩᱭ ᱞᱮᱱᱠᱷᱟᱱ ᱟᱵᱚᱣᱟᱜ ᱞᱳᱠᱥᱚᱵᱷᱟ ᱨᱮ ᱢᱮᱱᱟᱜᱼᱟ 543ᱴᱤ ᱥᱤᱴ᱾ ᱱᱤᱛᱚᱜ ᱫᱚ ᱱᱟᱜ ᱚᱱᱟ ᱡᱩᱫᱤ ᱞᱳᱠ ᱥᱚᱝᱠᱷᱟ ᱠᱚ ᱵᱟᱲᱦᱟᱣᱟ, ᱮᱱᱠᱷᱟᱱ ᱫᱚ 848ᱴᱤ ᱥᱤᱴ ᱠᱚ ᱵᱮᱱᱟᱣᱟ ᱞᱳᱠᱥᱚᱵᱷᱟ ᱟᱥᱚᱱ᱾ ᱚᱱᱠᱟᱜᱮ ᱨᱟᱡᱽᱡᱚ ᱠᱚᱨᱮ ᱦᱚᱸ ᱟᱠᱚᱣᱟᱜ ᱟᱥᱮᱢᱵᱞᱤ ᱥᱤᱴ ᱚᱱᱠᱟ ᱜᱮᱠᱚ ᱵᱮᱱᱟᱣᱟ᱾ ᱟᱫᱚ ᱱᱚᱜᱼᱚ ᱱᱚᱝᱠᱟ ᱩᱭᱦᱟᱹᱨ ᱥᱚᱨᱠᱟᱨᱟᱜ ᱛᱮᱦᱮᱧ ᱦᱤᱡᱩᱜ ᱠᱟᱱᱟ, ᱚᱱᱟ ᱟᱵᱚ ᱢᱟ ᱵᱟᱵᱚ ᱵᱟᱲᱟᱭ ᱫᱟᱲᱮᱭᱟᱜᱼᱟ ᱪᱮᱫ ᱦᱩᱭᱩᱜᱼᱟ ᱪᱮᱫ ᱵᱟᱝᱟ᱾ ᱠᱤᱱᱛᱩ ᱟᱵᱚ ᱞᱟᱹᱜᱤᱫ ᱛᱮ ᱟᱵᱚ ᱞᱮᱠᱟ ᱩᱭᱦᱟᱹᱨ ᱡᱩᱫᱤ ᱡᱟᱹᱛᱤ ᱵᱷᱤᱛᱛᱤᱠ ᱡᱚᱱᱚᱜᱚᱬᱚᱱᱟ ᱦᱩᱭᱩᱜᱼᱟ, ᱮᱱᱠᱷᱟᱱ ᱫᱚ ᱯᱟᱞᱮᱱ ᱟᱵᱚ ᱦᱚᱸ ᱥᱟᱨᱱᱟ ᱫᱷᱚᱨᱚᱢ ᱠᱳᱰ ᱠᱚ ᱮᱢ ᱫᱟᱲᱮᱭᱟᱵᱚᱱ ᱜᱮᱭᱟ᱾ ᱟᱫᱚ ᱚᱱᱟ ᱞᱟᱹᱜᱤᱫ ᱛᱮᱠᱷᱟᱱ ᱟᱣᱟᱡᱽ ᱫᱚ, ᱟᱫᱚ ᱟᱣᱟᱡᱽ ᱫᱚ ᱵᱷᱟᱨᱚᱛ ᱵᱚᱨᱥᱚ ᱨᱮ ᱡᱩᱫᱤ ᱢᱤᱫᱴᱟᱝ ᱥᱚᱢᱟᱡᱽ ᱢᱮᱱᱟᱭᱟ, ᱩᱱᱤ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱱᱤᱛᱚᱜ ᱟᱵᱚ ᱫᱚ ᱜᱚᱴᱟ ᱜᱮ ᱛᱟᱵᱚ ᱪᱟᱹᱞᱩ ᱟᱠᱟᱱᱟ, ᱱᱚᱜᱼᱚ ᱱᱚᱝᱠᱟ ᱚᱵᱷᱤᱡᱟᱱ ᱫᱚ ᱪᱟᱹᱞᱩ ᱟᱠᱟᱱ ᱜᱮᱭᱟ᱾ ᱟᱨ ᱚᱠᱚᱭ ᱠᱚᱣᱟᱜ ᱦᱚᱸ ᱱᱤᱛ ᱫᱚ ᱵᱟᱹᱱᱩᱜ ᱟᱱᱟ ᱚᱵᱷᱤᱡᱟᱱ, ᱟᱨ ᱡᱟᱦᱟᱸ ᱢᱮᱱᱟᱜᱼᱟ ᱚᱵᱷᱤᱡᱟᱱ, ᱩᱱᱠᱩ ᱫᱚ ᱟᱠᱚ ᱥᱟᱨᱛᱷᱚ ᱠᱷᱟᱹᱛᱤᱨ ᱛᱮ᱾ ᱟᱞᱮ ᱱᱤᱛ ᱞᱮ ᱵᱮᱱᱟᱣᱮᱫᱼᱟ ᱱᱚᱰᱮ ᱢᱤᱴᱤᱝ ᱥᱤᱴᱤᱝ, ᱵᱟᱲᱟᱭ ᱱᱩᱭ ᱫᱚ ᱱᱚᱝᱠᱟ ᱪᱟᱹᱞᱩ ᱟᱠᱟᱫ, ᱤᱭᱟᱹ ᱟᱠᱟᱫ, ᱟᱠᱚᱣᱟᱜ ᱥᱤᱢᱤᱛ ᱵᱷᱤᱛᱨᱤ ᱨᱮ ᱚᱱᱟ ᱠᱚᱫᱚ ᱛᱟᱦᱮᱱ ᱠᱟᱱᱟ᱾ ᱚᱱᱮ ᱚᱱᱠᱟ ᱯᱮᱯᱟᱨ ᱨᱮᱢᱟ ᱟᱹᱰᱤ ᱜᱟᱱ ᱜᱮ ᱚᱞᱮᱜᱼᱟ᱾ ᱱᱩᱠᱩ ᱥᱚᱝᱜᱚᱴᱷᱚᱱ ᱦᱟᱹᱱᱠᱩ ᱥᱚᱝᱜᱚᱴᱷᱚᱱ, ᱟᱠᱚ ᱫᱚ ᱨᱚᱲ ᱠᱚᱫᱚ ᱛᱟᱠᱚ ᱮᱴᱟᱜ ᱜᱮᱭᱟ᱾ ᱟᱵᱚ ᱡᱟᱦᱟᱸ ᱞᱮᱠᱟ ᱵᱚ ᱢᱮᱱᱮᱜᱼᱟ ᱜᱚᱢᱠᱮ ᱛᱤᱠᱤᱱᱟᱜ ᱟᱹᱭᱩᱨ ᱛᱮ, ᱟᱞᱮ ᱫᱚ ᱵᱷᱟᱥᱟ ᱮᱢᱟ ᱞᱮᱯᱮ, ᱫᱷᱚᱨᱚᱢ ᱮᱢᱟ ᱞᱮᱯᱮ, ᱟᱨ ᱟᱞᱮᱭᱟᱜ ᱥᱚᱢᱟᱡᱽ ᱨᱮ ᱡᱟᱦᱟᱸ ᱤᱞᱤᱜᱟᱞ ᱢᱮᱱᱟᱜᱼᱟ, ᱵᱟᱝ ᱠᱟᱹᱢᱤ, ᱵᱟᱝ ᱦᱩᱭᱩᱜ ᱠᱟᱛᱷᱟ, ᱚᱱᱟ ᱠᱚ ᱪᱮᱫ ᱞᱮᱠᱟᱛᱮ ᱥᱚᱝᱥᱳᱫᱷᱚᱱ ᱦᱩᱭᱩᱜ ᱢᱟ, ᱱᱚᱜᱼᱚ ᱱᱟ ᱵᱚᱱ᱾ ᱟᱠᱚ ᱫᱚ ᱵᱟᱝᱟ, ᱪᱮᱫ ᱞᱮᱠᱟᱛᱮ ᱟᱞᱮ ᱫᱚ ᱵᱷᱳᱴ ᱞᱮ ᱧᱟᱢᱟ, ᱦᱟᱺᱰᱤ ᱯᱟᱹᱣᱨᱟᱹ ᱞᱮ ᱮᱢᱟ ᱯᱮᱭᱟ, ᱟᱨ ᱟᱯᱮ ᱫᱚ ᱧᱩ ᱠᱟᱛᱮ ᱟᱞᱮ ᱵᱷᱳᱴ ᱮᱢᱟ ᱞᱮᱯᱮ, ᱤᱱᱟᱹ ᱜᱮ ᱛᱟᱠᱚ ᱟᱠᱚᱣᱟᱜ ᱵᱤᱪᱟᱹᱨ᱾ ᱟᱫᱚ ᱱᱚᱜᱼᱚ ᱱᱚᱝᱠᱟ ᱱᱤᱛᱚᱜ ᱯᱮᱯᱟᱨ ᱨᱮ ᱡᱟᱦᱟᱸ ᱚᱞ ᱟᱠᱟᱱᱟ ᱛᱮᱦᱮᱧᱟᱜ, ᱚᱱᱟ ᱜᱮᱞᱤᱧ ᱞᱟᱹᱭ ᱥᱚᱫᱚᱨ ᱠᱮᱫᱟ ᱛᱟᱵᱚᱱ᱾ ᱯᱟᱞᱮᱱ ᱱᱟᱜ ᱜᱚᱢᱠᱮ ᱛᱟᱹᱠᱤᱱᱟᱜ ᱩᱭᱦᱟᱹᱨ ᱟᱣᱟᱡᱽ ᱫᱤᱞᱞᱤ ᱨᱮ ᱯᱟᱞᱮᱱ ᱛᱟᱨᱠᱚᱜ ᱠᱟᱱ ᱜᱮᱭᱟ᱾ ᱟᱨ ᱡᱩᱫᱤ ᱜᱟᱱ ᱮᱱᱟ, ᱮᱱᱠᱷᱟᱱ ᱫᱚ ᱡᱟᱦᱟᱸ ᱦᱚᱸ ᱵᱚᱸᱜᱟ ᱵᱩᱨᱩ ᱠᱚᱣᱟᱜ ᱟᱥᱤᱨᱵᱟᱫᱽ ᱛᱮ ᱛᱮᱦᱮᱧ ᱟᱵᱚ ᱵᱚ ᱥᱟᱠᱥᱮᱥ ᱫᱟᱲᱮᱭᱟᱜᱼᱟ ᱢᱮᱱᱛᱮ ᱟᱹᱞᱤᱧᱟᱜ ᱩᱭᱦᱟᱹᱨ᱾ ᱟᱫᱚ ᱢᱟ ᱛᱟᱵᱚ ᱡᱟᱹᱥᱛᱤ ᱠᱚ ᱵᱟᱹᱧ ᱢᱮᱱᱟ, ᱟᱹᱰᱤ ᱜᱟᱱ ᱜᱮ ᱜᱚᱢᱠᱮ ᱠᱚ ᱢᱮᱱᱟᱜ ᱟᱠᱟᱫ ᱵᱚᱱᱟ, ᱟᱨ ᱜᱚᱢᱠᱮ ᱠᱚ ᱠᱤᱪᱷᱤ ᱠᱤᱪᱷᱤ ᱵᱚ ᱢᱮᱱ ᱢᱟ᱾ ᱟᱨ ᱫᱚᱦᱲᱟ ᱛᱤᱧ ᱢᱮᱱᱟ ᱛᱟᱵᱚ, ᱟᱵᱚᱣᱟᱜ ᱡᱩᱢ ᱨᱮᱦᱚᱸ ᱟᱹᱰᱤ ᱜᱮ ᱱᱤᱛᱚᱜ ᱫᱚ ᱫᱩᱨᱵᱚᱞ ᱤᱫᱤᱜ ᱠᱟᱱᱟ, ᱯᱟᱞᱮ ᱠᱚ ᱵᱮᱢᱟᱨ ᱪᱟᱵᱟᱭᱮᱱᱟ᱾ ᱟᱹᱰᱤ ᱜᱮ ᱫᱩᱨᱵᱚᱞᱮᱱ ᱜᱮᱭᱟ᱾ ᱱᱤᱛᱚᱜ ᱢᱟ ᱢᱮᱥᱟ ᱥᱮᱫ ᱦᱚᱸ ᱵᱟᱝᱟ, ᱨᱚᱲ ᱥᱮᱫ ᱦᱚᱸ ᱵᱟᱝ, ᱪᱮᱫ ᱠᱟᱹᱢᱤ ᱥᱮᱫ ᱦᱚᱸ ᱵᱟᱝ᱾ ᱡᱩᱫᱤ ᱵᱟᱵᱚ ᱠᱟᱹᱢᱤ ᱠᱟᱱᱟ, ᱮᱱᱠᱷᱟᱱ ᱫᱚ ᱴᱟᱠᱟ ᱯᱩᱭᱥᱟᱹ ᱨᱮᱦᱚᱸ ᱰᱤᱯᱚᱡᱤᱴᱚᱜᱼᱟ, ᱴᱟᱠᱟ ᱯᱩᱭᱥᱟᱹ ᱦᱚᱸ ᱵᱟᱵᱚ ᱰᱤᱯᱚᱡᱤᱴᱟ᱾ ᱮᱱᱠᱷᱟᱱ ᱜᱚᱢᱠᱮ ᱛᱤᱠᱤᱱᱟᱜ ᱥᱚᱝᱥᱛᱷᱟ ᱵᱟᱝ ᱟᱵᱚᱣᱟᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱥᱛᱷᱟ ᱫᱚ ᱵᱟᱧᱪᱟᱜᱼᱟ ᱪᱮᱫ ᱞᱮᱠᱟ? ᱱᱚᱣᱟ ᱠᱚ ᱡᱚᱛᱚ ᱩᱭᱦᱟᱹᱨ ᱢᱟ ᱛᱟᱵᱚ, ᱪᱮᱫ ᱞᱮᱠᱟᱛᱮ ᱵᱟᱧᱪᱟᱣ ᱠᱟᱛᱮ ᱵᱚ ᱫᱚᱦᱚᱭᱟ ᱟᱨ ᱪᱮᱫ ᱞᱮᱠᱟᱛᱮ ᱡᱩᱢ ᱨᱮ ᱢᱤᱫ ᱵᱟᱨ ᱦᱚᱲ ᱵᱚ ᱢᱮᱱ ᱢᱟ᱾ ᱟᱨ ᱱᱤᱛᱚᱜ ᱜᱮ ᱵᱩᱰᱷᱟᱹᱱ ᱜᱚᱢᱠᱮ ᱛᱤᱠᱤᱱ ᱢᱮᱱ ᱠᱮᱫ ᱞᱮᱠᱟ 8ᱴᱟ ᱨᱮ ᱠᱷᱩᱞᱟᱹᱣᱭᱟᱵᱚ, 10ᱴᱟ ᱨᱮᱵᱚ ᱵᱚᱱᱫᱚᱭᱟ᱾ ᱟᱫᱚ ᱛᱮᱦᱮᱧ ᱫᱚ ᱟᱹᱞᱤᱧ ᱴᱷᱤᱠ 8ᱴᱟ 2 ᱢᱤᱱᱤᱴ ᱨᱮᱞᱤᱧ ᱠᱷᱩᱞᱟᱹᱣ ᱠᱮᱜᱼᱟ᱾ ᱧᱮᱞ ᱵᱤᱰᱟᱹᱣ ᱫᱚ ᱟᱵᱚᱭᱤᱡ ᱡᱤᱣᱮᱫ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱠᱤᱱ ᱠᱷᱩᱞᱟᱹᱣ ᱟᱠᱟᱫᱼᱟ᱾ ᱟᱨ ᱚᱱᱟ ᱯᱚᱨᱮ ᱫᱚ ᱤᱧ 8ᱴᱟ 3 ᱢᱤᱱᱤᱴ ᱤᱧ ᱡᱚᱭᱮᱱ ᱟᱠᱟᱫᱼᱟ᱾ ᱟᱨ ᱵᱟᱹᱱᱩᱜ ᱠᱚᱣᱟ᱾ 11 ᱢᱤᱱᱤᱴ ᱵᱷᱤᱛᱨᱤ ᱨᱮ ᱪᱟᱨ ᱡᱚᱱ ᱠᱚ ᱡᱚᱭᱮᱱ ᱞᱮᱫ ᱛᱟᱦᱮᱸᱫ᱾ ᱟᱫᱚ ᱧᱮᱞ ᱞᱮᱠᱷᱟᱱ ᱫᱩᱠ ᱜᱮᱢ ᱵᱩᱡᱷᱟᱹᱣᱟ᱾ ᱟᱹᱰᱤ ᱢᱟᱱᱮ ᱠᱚ ᱢᱮᱱᱟ ᱫᱩᱨᱵᱚᱞ ᱞᱮᱠᱟ ᱠᱟᱛᱷᱟ᱾ ᱡᱟᱦᱟᱸ ᱜᱮ ᱦᱳᱠ, ᱢᱟ ᱡᱚᱛᱚ ᱦᱚᱲ ᱵᱚ ᱩᱭᱦᱟᱹᱨ ᱢᱟ ᱪᱮᱫ ᱞᱮᱠᱟᱛᱮ ᱥᱟᱸᱜᱮ ᱥᱟᱸᱜᱮ ᱱᱚᱣᱟ ᱨᱮᱵᱚ ᱡᱩᱲᱟᱹᱣ ᱠᱚᱣᱟ, ᱚᱱᱟᱜᱮ ᱟᱵᱚᱣᱟᱜ ᱨᱤᱠᱟᱹ ᱛᱟᱦᱮᱱ ᱢᱟ᱾ ᱟᱨ ᱵᱤᱥᱛᱤ ᱵᱟᱝ ᱢᱮᱱ ᱠᱟᱛᱮ ᱱᱤᱱᱟᱹᱜ ᱨᱮ ᱢᱩᱪᱟᱹᱫ ᱮᱫᱼᱟ ᱞᱤᱧ᱾ ᱜᱚᱢᱠᱮ ᱛᱤᱠᱤᱱ ᱥᱟᱶᱛᱮ ᱡᱟᱦᱟᱸ ᱜᱮᱵᱚ ᱡᱚᱲᱟᱣ ᱟᱠᱟᱱ, ᱡᱚᱛᱚ ᱠᱚᱜᱮ ᱫᱚᱦᱲᱟ ᱛᱮ ᱟᱹᱞᱤᱧᱟᱜ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮᱞᱤᱧ ᱰᱩᱜᱤ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱹᱰᱤ ᱟᱭᱢᱟ ᱥᱟᱨᱦᱟᱣ ᱟᱨ ᱡᱚᱦᱟᱨ᱾ ᱟᱵᱚ ᱛᱟᱞᱟᱨᱮ ᱨᱚᱵᱤᱱᱟᱨᱟᱭᱚᱱ ᱥᱚᱨᱮᱱ᱾ ᱵᱷᱩᱵᱽᱱᱮᱥᱚᱨ ᱠᱷᱚᱱ ᱟᱹᱠᱤᱱᱟᱜ ᱵᱤᱪᱟᱹᱨ ᱵᱚᱱᱟ᱾ ᱟᱨ ᱱᱚᱣᱟ ᱞᱟᱹᱜᱤᱫ ᱛᱮ ᱟᱹᱰᱤ ᱥᱟᱨᱦᱟᱣ᱾ ᱟᱨᱦᱚᱸ ᱢᱟ ᱛᱟᱵᱚᱱ ᱚᱱᱠᱟ ᱜᱮ ᱵᱤᱪᱟᱹᱨ ᱠᱚ ᱨᱤᱯᱳᱨᱴ ᱠᱚᱵᱚᱱ ᱫᱚᱦᱚ ᱤᱫᱤᱭᱟ᱾ ᱵᱟᱨ ᱜᱩᱞᱤ ᱟᱲᱟᱜ ᱫᱟᱠᱚ ᱱᱤᱛᱚᱜ᱾ ᱠᱷᱩᱞᱟᱹᱣ ᱠᱟᱜ ᱢᱮ᱾ ᱚᱠᱟᱨᱮ ᱢᱮᱱᱟᱭᱟ? ᱢᱤᱫᱴᱮᱡ ᱜᱮ ᱵᱟᱹᱱᱩᱜ ᱛᱟᱭᱟ᱾ ᱵᱷᱟᱹᱜᱤ ᱮᱱᱟᱭ ᱫᱚᱱ ᱛᱮᱜᱮ᱾ ᱟᱹᱰᱤᱜᱟᱱ ᱥᱮᱸᱜᱮᱞ ᱚᱵᱷᱤᱡᱟᱱ ᱛᱟᱞᱟᱛᱮ ᱟᱹᱰᱤᱜᱟᱱ ᱠᱟᱹᱢᱤ ᱠᱚ ᱠᱟᱹᱢᱤ ᱠᱟᱫᱟ ᱱᱤᱛ ᱫᱷᱟᱹᱨᱤᱡ᱾ ᱮᱱᱠᱷᱟᱱ ᱟᱹᱫᱤᱵᱟᱹᱥᱤ ᱥᱚᱢᱟᱡᱽ ᱨᱮ ᱡᱟᱦᱟᱸ ᱵᱟᱹᱲᱤᱡ ᱯᱨᱚᱛᱷᱟ ᱢᱮᱱᱟᱜᱼᱟ, ᱚᱱᱟ ᱯᱨᱚᱛᱷᱟ ᱠᱟᱨᱚᱱ ᱛᱮ ᱟᱹᱰᱤ ᱵᱮᱥᱟᱜ ᱵᱟᱹᱲᱤᱡ ᱠᱚ ᱤᱫᱤᱭᱮᱫᱟ, ᱵᱮᱥ ᱡᱤᱱᱤᱥ᱾ ᱠᱟᱨᱚᱱ ᱟᱵᱚ ᱵᱚᱱ ᱧᱮᱞᱮᱫ ᱜᱮᱭᱟ, ᱥᱳᱥᱟᱞ ᱢᱤᱰᱤᱭᱟ ᱨᱮ ᱡᱟᱦᱟᱸ ᱠᱟᱛᱷᱟ ᱨᱟᱠᱟᱵ ᱠᱟᱱ, ᱟᱵᱚ ᱤᱫᱤ ᱠᱟᱛᱮ ᱠᱤᱪᱷᱩ ᱵᱟᱹᱲᱤᱡ ᱦᱚᱲᱟᱜ ᱠᱟᱛᱷᱟ ᱠᱚ ᱟᱸᱡᱚᱢ ᱮᱫᱟ᱾ ᱥᱮ ᱟᱵᱚ ᱵᱤᱨ ᱵᱚᱸᱜᱟ ᱪᱮᱫᱟᱜ ᱵᱚ ᱢᱮᱛᱟᱭ ᱠᱟᱱᱟ, ᱟᱵᱚ ᱵᱤᱨ ᱵᱚᱸᱜᱟ ᱨᱮᱱᱟᱜ ᱩᱫᱽᱫᱮᱥᱥᱚ ᱫᱚ ᱪᱮᱫᱟᱜ? ᱡᱟᱦᱟᱸᱭ ᱵᱚᱸᱜᱟ ᱟᱢᱮ ᱵᱟᱧᱪᱟᱣ ᱢᱮᱭᱟ, ᱟᱢᱟᱜ ᱡᱟᱹᱛᱤ ᱵᱟᱧᱪᱟᱣᱟᱭ, ᱡᱟᱦᱟᱸ ᱟᱢᱟᱜ ᱫᱷᱚᱨᱚᱢᱮ ᱵᱟᱧᱪᱟᱣᱟᱭ, ᱟᱢᱟᱜ ᱡᱟᱹᱛᱤᱭᱟᱜ ᱥᱚᱝᱥᱠᱨᱤᱛᱤ, ᱠᱟᱞᱪᱟᱨ, ᱵᱷᱟᱥᱟ, ᱡᱮᱛᱮ ᱜᱮ ᱵᱟᱧᱪᱟᱣ ᱠᱟᱱᱟ᱾ ᱟᱫᱚ ᱩᱱᱤ ᱵᱟᱝ ᱮᱢ ᱢᱮᱛᱟᱭᱟ ᱛᱚ ᱚᱠᱚᱭᱮᱢ ᱢᱮᱛᱟᱭᱟ? ᱛᱮᱦᱮᱧ ᱚᱱᱟ ᱠᱷᱟᱹᱛᱤᱨ ᱛᱮᱜᱮ ᱛᱚ ᱟᱵᱚ ᱡᱮᱣᱮᱫ ᱵᱚᱸᱜᱟ ᱵᱚᱱ ᱢᱮᱛᱟᱭ ᱠᱟᱱᱟ ᱡᱮ ᱟᱵᱚᱣᱟᱜ ᱵᱷᱟᱥᱟ ᱥᱟᱱᱛᱟᱲᱤ ᱯᱟᱹᱨᱥᱤ ᱮ ᱡᱤᱛᱠᱟᱹᱨᱟᱜ ᱵᱚᱱᱟ᱾ ᱟᱵᱚᱭᱤᱡ ᱥᱤᱫᱩ ᱢᱩᱨᱢᱩᱣᱟᱜ ᱰᱟᱠ ᱴᱤᱠᱤᱴ ᱛᱳᱭᱨᱤ ᱠᱮᱫᱟᱭ, ᱟᱭᱟᱜ ᱜᱚᱲᱚ ᱛᱮ ᱦᱩᱭᱱᱟ᱾ ᱚᱱᱠᱟᱜᱮ ᱟᱭᱢᱟ ᱨᱚᱠᱚᱢ ᱠᱟᱹᱢᱤ ᱟᱠᱟᱫ ᱛᱮ ᱥᱟᱱᱛᱟᱲ ᱥᱮ ᱟᱹᱫᱤᱵᱟᱹᱥᱤ ᱥᱚᱢᱟᱡᱽ ᱞᱟᱦᱟ ᱜᱮᱭᱟ᱾ ᱟᱫᱚ ᱱᱩᱭ ᱛᱚ ᱡᱤᱣᱤᱫ ᱵᱚᱸᱜᱟ ᱠᱟᱱ ᱜᱮᱭᱟᱭ᱾ ᱟᱫᱚ ᱟᱢ ᱡᱩᱫᱤ ᱵᱟᱝ ᱮᱢ ᱢᱟᱱᱟᱣᱮᱭᱟ, ᱟᱞᱚᱢ ᱢᱟᱱᱟᱣᱮᱭᱟ, ᱢᱮᱱᱠᱷᱟᱱ ᱱᱚᱣᱟ ᱤᱫᱤ ᱠᱟᱛᱮ ᱵᱟᱹᱲᱤᱡ ᱠᱟᱛᱷᱟ, ᱵᱟᱹᱲᱤᱡ ᱠᱚᱢᱮᱱᱴ ᱠᱚ ᱡᱟᱦᱟᱸᱭ ᱠᱚᱠᱚ ᱠᱚᱨᱟᱣ ᱮᱫᱟ, ᱡᱟᱦᱟᱸᱭ ᱠᱚ ᱠᱷᱟᱥ ᱠᱟᱨ ᱤᱭᱩᱴᱩᱵᱟᱨ ᱠᱚ, ᱱᱩᱠᱩᱣᱟᱜ ᱵᱮᱠᱛᱤᱜᱚᱛᱚ ᱡᱤᱵᱚᱱᱤ ᱡᱩᱫᱤ ᱵᱚ ᱧᱮᱞᱟ, ᱟᱹᱰᱤ ᱵᱟᱹᱲᱤᱡ ᱜᱮᱛᱟ ᱠᱚᱣᱟ ᱯᱟᱞᱮ᱾ ᱩᱱᱠᱩᱣᱟᱜ ᱢᱟᱭᱟᱝ ᱨᱮᱫᱚ ᱥᱟᱱᱛᱟᱲᱟᱜ ᱢᱟᱭᱟᱝ ᱫᱚ ᱯᱟᱞᱮ ᱵᱟᱹᱱᱩᱜᱼᱟ᱾ ᱡᱟᱦᱟᱸᱭ ᱥᱟᱱᱛᱟᱲ ᱱᱚᱝᱠᱟ ᱵᱟᱹᱲᱤᱡ ᱥᱚᱢᱟᱡᱽ ᱠᱚᱨᱮ ᱵᱟᱠᱚ ᱠᱚᱨᱟᱣ ᱮᱫᱟ, ᱟᱹᱰᱤ ᱱᱚᱝᱠᱟ ᱧᱮᱞᱚᱜᱼᱟ ᱡᱮ ᱦᱚᱭᱛᱳ ᱩᱱᱤ ᱨᱮᱱ ᱟᱭᱳ ᱵᱟᱵᱟ ᱦᱚᱸ ᱴᱷᱤᱠ ᱴᱷᱟᱠ ᱵᱟᱹᱱᱩᱜ ᱠᱚᱣᱟ᱾ ᱡᱟᱦᱟᱸᱭ ᱤᱭᱩᱴᱩᱵᱟᱨ ᱠᱚᱠᱚ ᱚᱱᱠᱟ ᱠᱚ ᱵᱟᱹᱲᱤᱡᱼᱟ, ᱚᱱᱠᱟ ᱜᱷᱚᱴᱚᱱᱟ ᱠᱟᱱᱟ᱾ ᱠᱟᱨᱚᱱ ᱟᱢᱟᱜ ᱵᱟᱹᱲᱤᱡ ᱦᱚᱲᱟᱜ ᱫᱚ ᱵᱟᱹᱲᱤᱡ ᱜᱮᱛᱚᱢ ᱨᱚᱲᱟ᱾ ᱟᱫᱚ ᱦᱚᱸᱜᱼᱚ ᱱᱩᱠᱩ ᱱᱚᱜᱼᱚᱭ ᱡᱮ ᱟᱵᱚ ᱵᱚᱱ ᱧᱮᱞ ᱠᱚᱢᱟ ᱮᱴᱟᱜ ᱥᱚᱢᱟᱡᱽ ᱨᱮ, ᱟᱵᱚ ᱵᱚᱱ ᱧᱮᱞ ᱠᱚᱣᱟ, ᱚᱱᱟ ᱟᱥᱛᱷᱟ ᱡᱟᱦᱟᱸ ᱪᱮᱱᱮᱞ ᱠᱚ ᱢᱮᱱᱟᱜᱼᱟ, ᱵᱚᱸᱜᱟ ᱵᱩᱨᱩ ᱤᱫᱤ ᱠᱟᱛᱮ ᱧᱮᱞ ᱢᱟᱵᱚ ᱥᱮ, ᱚᱸᱰᱮ ᱡᱤᱣᱮᱫ ᱦᱚᱲ ᱜᱮᱠᱚ ᱵᱚᱸᱜᱟ ᱟᱠᱚ ᱠᱟᱱᱟ᱾ ᱮᱴᱟᱜ ᱥᱚᱢᱟᱡᱽ ᱨᱮ ᱦᱤᱱᱫᱩ ᱥᱮ ᱠᱷᱨᱤᱥᱴᱟᱱ, ᱚᱸᱰᱮ ᱧᱮᱞ ᱧᱟᱢᱚᱜ ᱠᱟᱱᱟ ᱟᱭᱢᱟ ᱨᱚᱠᱚᱢ ᱴᱚᱯᱤᱠ ᱠᱟᱜ ᱠᱚᱣᱟ᱾ ᱪᱮᱫᱟᱜ? ᱡᱮᱦᱮᱛᱩ ᱟᱠᱚ ᱠᱚ ᱧᱮᱞ ᱮᱫᱟ ᱦᱚᱭᱛᱳ ᱟᱠᱚᱭᱤᱡ ᱵᱚᱸᱜᱟ ᱢᱮᱱᱛᱮ᱾ ᱢᱮᱱᱠᱷᱟᱱ ᱟᱵᱚ ᱦᱚᱸ ᱥᱮᱸᱜᱮᱞ ᱥᱚᱢᱟᱡᱽ ᱟᱵᱚ ᱵᱚᱱ ᱧᱮᱞᱮ ᱠᱟᱱᱟ ᱟᱵᱚᱭᱤᱡ ᱜᱚᱢᱠᱮ ᱵᱚᱸᱜᱟ ᱢᱮᱱᱛᱮ, ᱟᱫᱚ ᱟᱵᱚ ᱚᱥᱩᱵᱤᱫᱷᱟ ᱫᱚ ᱚᱠᱟᱨᱮ? ᱱᱚᱜᱼᱚᱭ ᱡᱮ ᱟᱵᱚᱭᱤᱡ ᱡᱤᱣᱮᱫ ᱵᱚᱸᱜᱟ ᱵᱷᱟᱥᱟᱭ ᱵᱟᱧᱪᱟᱣ ᱠᱮᱫ ᱛᱟᱵᱚᱱ ᱥᱟᱱᱛᱟᱲᱤ ᱯᱟᱹᱨᱥᱤ᱾ ᱜᱚᱴᱟ ᱫᱷᱟᱹᱨᱛᱤ ᱨᱮ ᱱᱚᱣᱟ ᱢᱤᱫᱴᱮᱡ ᱪᱟᱞᱟᱣ ᱮᱱᱟ, ᱵᱷᱟᱨᱚᱛ ᱥᱚᱝᱵᱤᱫᱷᱟᱱ ᱨᱮ ᱥᱮᱞᱮᱫ ᱮᱱᱟ᱾ ᱟᱫᱚ ᱦᱚᱸᱜᱼᱚ ᱱᱚᱝᱠᱟ ᱡᱟᱭᱜᱟ ᱠᱷᱚᱱ ᱟᱵᱚ ᱵᱚ ᱵᱟᱰᱟᱭ ᱠᱮᱫᱟ ᱡᱮ ᱵᱟᱝᱟ, ᱱᱩᱭ ᱫᱚ ᱡᱤᱣᱮᱫ ᱵᱚᱸᱜᱟ ᱠᱟᱱ ᱜᱮᱭᱟ, ᱛᱤᱱ ᱢᱟᱨᱟᱝ ᱠᱟᱹᱢᱤ ᱟᱠᱟᱫ ᱛᱟᱵᱚᱱᱟ᱾ ᱟᱫᱚ ᱚᱱᱟ ᱞᱮᱠᱟᱛᱮ ᱟᱵᱚ ᱟᱭᱟᱜ ᱧᱩᱛᱩᱢ ᱛᱮ ᱡᱟᱦᱟᱸ ᱛᱤᱱᱟᱹᱜ ᱠᱚ ᱠᱟᱹᱢᱤᱭᱟ, ᱡᱟᱦᱟᱸ ᱞᱮᱠᱟ ᱠᱚ ᱵᱚᱸᱜᱟᱭ ᱛᱟᱠᱚ ᱟᱵᱚ ᱧᱮᱞᱮᱭᱟ᱾ ᱟᱫᱚ ᱟᱢᱟᱜ ᱚᱥᱩᱵᱤᱫᱷᱟ ᱚᱠᱟᱨᱮ? ᱡᱮ ᱟᱢ ᱫᱚ ᱱᱚᱰᱮ ᱚᱥᱩᱵᱤᱫᱷᱟ ᱫᱚ ᱚᱠᱟᱨᱮᱢ ᱵᱩᱡᱷᱟᱹᱣ ᱮᱫᱟ? ᱵᱟᱹᱲᱤᱡ ᱮᱢ ᱨᱚᱲ ᱮᱫᱟ ᱤᱭᱩᱴᱩᱵᱽ ᱪᱮᱱᱮᱞ ᱠᱚᱨᱮ᱾ ᱟᱫᱚ ᱱᱩᱠᱩ ᱦᱚᱭᱛᱳ ᱵᱟᱠᱚ ᱵᱩᱡᱷᱟᱹᱣ ᱮᱫᱟ ᱢᱤᱫᱴᱮᱡ ᱡᱟᱭᱜᱟ᱾ ᱵᱟᱠᱚ ᱞᱟᱹᱭᱟ ᱟᱢᱟᱜ ᱥᱚᱢᱟᱡᱟᱜ ᱵᱮᱥᱟᱜ ᱫᱚ ᱟᱢ ᱜᱮᱢ ᱩᱫᱩᱜᱟ᱾ ᱢᱮᱱᱠᱷᱟᱱ ᱟᱢ ᱫᱚᱢ ᱪᱤᱠᱟᱹᱭᱮᱫᱟ? ᱟᱨ ᱱᱚᱣᱟ ᱥᱚᱢᱟᱡᱽ ᱨᱮ ᱟᱢ ᱫᱚ ᱦᱩᱛᱤ ᱞᱮᱠᱟᱢ ᱠᱟᱹᱢᱤ ᱠᱟᱱᱟ, ᱵᱟᱹᱲᱤᱡᱼᱟ᱾ ᱛᱚ ᱱᱚᱜᱼᱚᱭ ᱡᱮ ᱱᱤᱱᱟᱹᱜ ᱦᱚᱲ ᱠᱚ ᱢᱟᱱᱟᱣ ᱠᱮᱫᱟ ᱥᱟᱱᱛᱟᱲ ᱴᱚᱞᱟ ᱨᱮ, ᱥᱟᱱᱛᱟᱲ ᱚᱲᱟᱜ ᱨᱮ, ᱱᱚᱣᱟ ᱤᱫᱤ ᱠᱟᱛᱮ ᱟᱢ ᱫᱚ ᱵᱟᱝ ᱮᱢ ᱵᱩᱡᱷᱟᱹᱣ ᱞᱮᱫᱟ ᱡᱮ ᱪᱮᱫᱟᱜ ᱠᱚ ᱢᱟᱱᱟᱣ ᱞᱮᱫᱟ, ᱪᱮᱫ ᱠᱟᱨᱚᱱ ᱛᱮᱠᱚ ᱢᱟᱱᱟᱣ ᱞᱮᱫᱟ? ᱟᱢ ᱫᱚ ᱦᱤᱥᱟᱹ ᱥᱩᱭᱟᱹ ᱛᱮᱜᱮ ᱱᱚᱝᱠᱟᱢ ᱵᱩᱡᱷᱟᱹᱣ ᱠᱮᱫᱟ᱾ ᱛᱚ ᱟᱵᱚ ᱥᱚᱢᱟᱡᱽ ᱨᱮ ᱱᱚᱣᱟ ᱢᱤᱫᱴᱮᱱ ᱨᱳᱜᱽ ᱠᱟᱱᱟ, ᱡᱟᱦᱟᱸ ᱫᱚ ᱦᱩᱭᱩᱜ ᱠᱟᱱᱟ, ᱡᱟᱦᱟᱸᱭ ᱥᱚᱢᱢᱟᱱ ᱮᱢ ᱦᱩᱭᱩᱜᱼᱟ, ᱩᱱᱤ ᱫᱚ ᱵᱟᱝ ᱮᱢ ᱮᱢᱟᱭᱟ, ᱟᱨ ᱡᱟᱦᱟᱸᱭ ᱟᱢᱮ ᱠᱚᱭ ᱢᱮᱭᱟ, ᱩᱱᱤ ᱫᱚ ᱥᱚᱢᱢᱟᱱᱮᱢ ᱮᱢᱟᱭᱟ᱾ ᱱᱚᱣᱟ ᱜᱮ ᱟᱵᱚ ᱥᱚᱢᱟᱡᱽ ᱨᱮ ᱢᱟᱱᱮ ᱪᱟᱞᱟᱜ ᱠᱟᱱᱟ ᱥᱮ ᱪᱮᱫ? ᱠᱟᱨᱚᱱ ᱱᱚᱜᱼᱚᱭ ᱡᱮ ᱫᱤᱨᱜᱷᱚ ᱫᱤᱱ ᱟᱵᱚ ᱵᱚᱱ ᱧᱮᱞᱮᱫ ᱜᱮᱭᱟ, ᱥᱟᱱᱛᱟᱲ ᱥᱚᱢᱟᱡᱽ ᱨᱮ ᱰᱟᱹᱱ ᱧᱩᱛᱩᱢ ᱛᱮ ᱛᱤᱱᱟᱹᱜ ᱦᱚᱲ ᱠᱚ ᱜᱚᱡ, ᱛᱤᱱᱟᱹᱜ ᱦᱚᱲ ᱠᱚ ᱜᱚᱡ ᱪᱟᱵᱟᱭᱮᱱᱟ, ᱥᱚᱝᱥᱟᱨ ᱪᱟᱵᱟᱭᱮᱱᱟ᱾ ᱢᱮᱱᱠᱷᱟᱱ ᱚᱠᱚᱭ ᱦᱚᱸ ᱠᱤᱱᱛᱩ ᱱᱚᱣᱟ ᱤᱫᱤ ᱠᱟᱛᱮ ᱟᱣᱟᱡᱽ ᱵᱟᱠᱚ ᱨᱟᱠᱟᱵ ᱫᱟᱲᱮᱭᱟᱜᱼᱟ᱾ ᱚᱱᱠᱟᱜᱮ ᱢᱤᱫᱴᱮᱱ ᱦᱟᱺᱰᱤ ᱟᱨ ᱯᱟᱹᱣᱨᱟᱹ ᱧᱩ ᱛᱟᱞᱟᱛᱮ ᱟᱵᱚᱨᱮᱱ ᱥᱚᱢᱟᱡᱽ ᱨᱮ ᱡᱩᱣᱟᱹᱱ ᱠᱚᱲᱟ ᱠᱚᱠᱚ ᱵᱚᱸᱜᱟ ᱛᱟᱞᱟᱜ ᱠᱟᱱᱟ᱾ ᱡᱟᱨ ᱠᱟᱨᱚᱱ ᱛᱮ ᱛᱮᱦᱮᱧ ᱥᱟᱱᱛᱟᱲ ᱟᱛᱳ ᱨᱮᱵᱚᱱ ᱧᱮᱞ ᱢᱟ ᱡᱮ ᱟᱛᱳ ᱠᱤ ᱟᱛᱳ ᱥᱟᱱᱛᱟᱲ ᱟᱛᱳ ᱫᱚ ᱪᱟᱵᱟᱜ ᱠᱟᱱᱟ ᱠᱚ ᱠᱚᱲᱟ ᱠᱚ᱾ ᱠᱩᱲᱤ ᱜᱮ, ᱮᱠᱮᱱ ᱠᱩᱲᱤ ᱜᱮ ᱟᱛᱳ ᱨᱮ ᱢᱮᱱᱟᱜ ᱠᱚᱣᱟ᱾ ᱚᱛᱷᱚᱪᱚ ᱟᱛᱳ ᱠᱚᱲᱟ ᱠᱚ᱾ ᱛᱟᱦᱚᱞᱮ ᱟᱵᱚ ᱡᱤᱣᱮᱫ ᱵᱚᱸᱜᱟ ᱱᱚᱣᱟᱭ ᱞᱟᱹᱭ ᱫᱟᱭ, ᱫᱮᱞᱟ ᱵᱚ ᱦᱟᱺᱰᱤ ᱵᱚ ᱥᱟᱦᱟᱭᱟ ᱟᱨ ᱟᱛᱳ ᱵᱚ ᱞᱟᱦᱟᱭᱟ᱾ ᱱᱚᱣᱟ ᱫᱚ ᱵᱟᱯᱮ ᱠᱩᱥᱤᱜ ᱠᱟᱱᱟ? ᱛᱟᱨ ᱢᱟᱱᱮ ᱟᱯᱮ ᱯᱮ ᱟᱛᱳ ᱜᱚᱡ ᱨᱮᱱᱟᱜ ᱯᱮ ᱠᱳᱥᱤᱥᱮᱫ ᱜᱮᱭᱟ ᱱᱤᱛ᱾ ᱟᱫᱚ ᱚᱱᱟ ᱢᱮᱱᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱢᱤᱫᱴᱮᱡ ᱡᱟᱭᱜᱟ ᱦᱮᱡ ᱟᱠᱟᱱᱟ ᱵᱚ᱾ ᱡᱮ ᱟᱵᱚ ᱡᱟᱦᱟᱸ ᱞᱮᱠᱟ ᱛᱮᱜᱮ ᱟᱵᱚᱣᱟᱜ ᱥᱚᱢᱟᱡᱽ ᱵᱚ ᱵᱟᱧᱪᱟᱣ ᱨᱩᱣᱟᱹᱲᱟ᱾ ᱠᱟᱨᱚᱱ ᱱᱩᱠᱩ ᱦᱚᱲ ᱫᱚ ᱛᱤᱥ ᱦᱚᱸ ᱵᱟᱠᱚ ᱵᱩᱡᱷᱟᱹᱣᱟ, ᱥᱚᱢᱟᱡᱽ ᱠᱚ ᱜᱚᱡ ᱜᱮᱭᱟ᱾ ᱠᱟᱨᱚᱱ ᱱᱚᱜᱼᱚᱭ ᱱᱤᱛ ᱦᱚᱸᱠᱚ ᱞᱟᱹᱭᱫᱟ ᱡᱟᱦᱟᱸ ᱠᱟᱛᱷᱟ ᱟᱹᱫᱤᱵᱟᱹᱥᱤ ᱥᱚᱢᱟᱡᱽ ᱨᱮ, ᱡᱮ ᱦᱟᱺᱰᱤ ᱜᱮ ᱢᱟᱲᱟᱝ, ᱢᱮᱱᱠᱷᱟᱱ ᱟᱵᱚ ᱥᱚᱢᱟᱡᱽ ᱫᱚ ᱦᱟᱺᱰᱤ ᱫᱚ ᱢᱟᱲᱟᱝᱟ ᱱᱚᱝᱠᱟᱱᱟᱜ ᱡᱟᱹᱥᱛᱤ ᱫᱚ ᱵᱟᱹᱱᱩᱜᱼᱟ᱾ ᱠᱟᱨᱚᱱ ᱟᱵᱚᱣᱟᱜ ᱵᱮᱥ ᱡᱤᱱᱤᱥ ᱟᱹᱰᱤ ᱜᱟᱱ ᱢᱮᱱᱟᱜᱼᱟ᱾ ᱱᱟᱦᱟᱜ ᱟᱵᱚᱭ ᱵᱟᱧᱪᱟᱣ ᱫᱟᱲᱮᱭᱟᱵᱚᱱ᱾ ᱢᱮᱱᱠᱷᱟᱱ ᱟᱹᱫᱤᱵᱟᱹᱥᱤ ᱥᱚᱢᱟᱡᱽ ᱦᱟᱺᱰᱤ ᱨᱮᱜᱮ ᱟᱴᱚᱠ᱾ ᱡᱮ ᱦᱤᱞᱳᱜ ᱦᱟᱺᱰᱤ ᱵᱟᱹᱜᱤ ᱠᱟᱛᱮ ᱵᱮᱨᱮᱞ ᱫᱟᱜ ᱛᱮ ᱵᱚᱸᱜᱟ ᱵᱩᱨᱩ ᱠᱚ ᱮᱛᱚᱦᱚᱵᱟ ᱥᱮ ᱟᱵᱚ ᱥᱚᱢᱟᱡᱽ ᱨᱮᱱ ᱦᱚᱲ, ᱥᱚᱢᱟᱡᱽ ᱟᱹᱰᱤ ᱢᱟᱨᱟᱝ ᱯᱚᱨᱤᱵᱚᱨᱛᱚᱱ ᱫᱚ ᱧᱮᱞᱟ᱾ ᱮᱴᱟᱜ ᱥᱚᱢᱟᱡᱽ ᱠᱷᱚᱱ ᱦᱚᱸ ᱟᱹᱰᱤ ᱞᱟᱜᱮ ᱵᱚ ᱞᱟᱦᱟᱜᱼᱟ᱾ ᱱᱤᱛ ᱡᱟᱦᱟᱸ ᱚᱱᱠᱟ ᱵᱟᱹᱲᱤᱡ ᱠᱟᱛᱷᱟ ᱠᱚᱠᱚ ᱨᱚᱲ ᱮᱫᱟ ᱥᱮ, ᱱᱩᱠᱩ ᱫᱚ ᱤᱛᱤᱦᱟᱥ ᱨᱮ ᱩᱱᱠᱩᱣᱟᱜ ᱧᱩᱛᱩᱢ ᱦᱚᱸ ᱛᱟᱦᱮᱱᱟ, ᱚᱱᱟ ᱢᱤᱨᱡᱟᱯᱷᱚᱨ ᱞᱮᱠᱟᱜᱮ᱾ ᱱᱩᱠᱩ ᱜᱮᱠᱚ ᱛᱟᱦᱮᱸ ᱠᱟᱱᱟ ᱥᱚᱢᱟᱡᱽ ᱨᱮᱱ ᱪᱟᱱᱰᱟᱞ ᱞᱮᱠᱟ᱾ ᱵᱤᱥᱮᱥ ᱠᱟᱨᱛᱮ ᱩᱲᱤᱥᱥᱟ ᱨᱮᱱ ᱠᱤᱪᱷᱩ ᱜᱟᱱ ᱢᱮᱱᱟᱜ ᱠᱚᱣᱟ ᱤᱭᱩᱴᱩᱵᱟᱨ, ᱚᱲᱟᱜ ᱠᱷᱚᱱ ᱫᱚ ᱛᱤᱥ ᱦᱚᱸ ᱵᱟᱠᱚ ᱩᱰᱩᱝᱚᱜᱼᱟ᱾ ᱩᱱᱠᱩ ᱫᱚ ᱩᱱᱠᱩ ᱟᱥᱮᱠᱟ, ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩ ᱪᱟᱢᱪᱟ ᱞᱮᱠᱟ ᱠᱚ ᱠᱟᱹᱢᱤᱭᱟ᱾ ᱟᱥᱮᱠᱟ, ᱢᱟᱹᱡᱷᱤ ᱯᱟᱨᱜᱟᱱᱟ ᱢᱚᱦᱚᱞ ᱥᱚᱨᱟᱥᱚᱨᱤ ᱢᱟ ᱨᱚᱲ ᱵᱟᱭ ᱫᱟᱲᱮᱭᱟᱜᱼᱟᱭ, ᱥᱟᱦᱮᱵ ᱤᱫᱤ ᱠᱟᱛᱮ ᱵᱟᱰᱟᱭᱟᱭ ᱡᱮ ᱢᱤᱫᱴᱮᱱ ᱟᱭᱤᱱᱤ ᱵᱷᱟᱵᱮ ᱡᱷᱟᱹᱞᱤ ᱫᱟᱲᱮᱭᱟᱜᱼᱟᱭ᱾ ᱚᱱᱟ ᱠᱟᱨᱚᱱ ᱛᱮ ᱱᱩᱠᱩ ᱪᱤᱠᱟᱹᱭᱟᱠᱚ, ᱢᱤᱫᱴᱮᱱ ᱯᱚᱞᱤᱥᱤ ᱠᱚ ᱦᱟᱛᱟᱣ ᱟᱠᱟᱫᱟ᱾ ᱟᱠᱚᱨᱮᱱ ᱜᱮ ᱢᱤᱫ ᱵᱟᱨᱭᱟ ᱤᱭᱩᱴᱩᱵᱟᱨ ᱠᱚ ᱵᱮᱱᱟᱣ ᱟᱠᱟᱫ ᱠᱚᱣᱟ ᱟᱨ ᱱᱚᱣᱟ ᱠᱟᱹᱢᱤ ᱠᱚ ᱠᱟᱹᱢᱤᱭ ᱜᱮᱭᱟ᱾ ᱡᱮ ᱢᱟ ᱡᱮ ᱵᱚᱸᱜᱟ ᱤᱫᱤ ᱠᱟᱛᱮ ᱱᱚᱝᱠᱟ ᱠᱤᱪᱷᱩ ᱠᱚᱱᱴᱨᱳᱵᱷᱟᱨᱥᱤ ᱠᱟᱛᱷᱟ ᱠᱚ ᱥᱟᱢᱟᱝ ᱠᱟᱜ᱾ ᱠᱤᱱᱛᱩ ᱱᱩᱠᱩ ᱱᱤᱨᱞᱚᱡᱽᱡᱚ ᱞᱮᱠᱟ ᱠᱚ ᱠᱟᱹᱢᱤᱭ ᱜᱮᱭᱟ, ᱡᱮ ᱥᱟᱢᱟᱝ ᱨᱮ ᱵᱟᱠᱚ ᱞᱟᱹᱭ ᱫᱟᱲᱮᱭᱟᱜᱼᱟ, ᱚᱱᱟᱛᱮ ᱱᱚᱝᱠᱟᱱ ᱦᱚᱲ ᱠᱚ ᱥᱟᱢᱟᱝ ᱠᱟᱠᱚᱣᱟ᱾ ᱟᱞᱮ ᱞᱮ ᱵᱩᱡᱷᱟᱹᱣ ᱜᱮᱭᱟ, ᱥᱮᱸᱜᱮᱞ ᱨᱮᱱ ᱱᱮᱛᱟ ᱠᱟᱨᱭᱟᱠᱚᱨᱛᱟ ᱟᱹᱰᱤ ᱤᱱᱴᱮᱞᱤᱡᱮᱱᱴ ᱠᱟᱱᱟ ᱠᱚ, ᱟᱞᱮ ᱞᱮ ᱵᱩᱡᱷᱟᱹᱣ ᱜᱮᱭᱟ᱾ ᱵᱟᱠᱷᱟᱡ ᱩᱲᱤᱥᱥᱟ ᱟᱥᱮᱠᱟᱭ ᱞᱟᱹᱭᱫᱟᱭ ᱥᱟᱨᱱᱟ, ᱟᱨ ᱵᱮᱝᱜᱚᱞ ᱟᱥᱮᱠᱟᱭ ᱞᱟᱹᱭᱫᱟᱭ ᱥᱟᱹᱨᱤ, ᱱᱩᱭ ᱥᱩᱵᱳᱫᱷ ᱦᱟᱸᱥᱫᱟ ᱪᱮᱫᱟᱜ ᱠᱚ ᱥᱟᱨᱦᱟᱣᱮ ᱠᱟᱱᱟ? ᱪᱮᱫᱟᱜ ᱩᱱᱤ ᱤᱫᱤ ᱠᱟᱛᱮ ᱵᱟᱠᱚ ᱞᱟᱹᱭ ᱫᱟᱲᱮᱭᱟᱜᱼᱟ? ᱱᱤᱛ ᱦᱚᱸ ᱠᱚ ᱞᱟᱹᱭᱮᱫ ᱜᱮᱭᱟ, ᱱᱚᱜᱼᱚᱭ ᱵᱟᱨᱥᱤᱧ ᱨᱮᱱᱟᱜ ᱠᱟᱛᱷᱟ᱾ ᱱᱩᱭ ᱥᱩᱵᱳᱫᱷ ᱦᱟᱸᱥᱫᱟ ᱧᱩᱛᱩᱢᱟᱱ ᱡᱟᱦᱟᱸᱭ ᱟᱥᱮᱠᱟ ᱥᱮᱠᱨᱮᱴᱟᱨᱤ ᱠᱟᱱᱟᱭ ᱵᱟᱝᱢᱟ ᱳᱭᱮᱥᱴ ᱵᱮᱝᱜᱚᱞ ᱨᱮ, ᱩᱱᱤ ᱥᱟᱯᱷᱟ ᱥᱟᱹᱯᱷᱤ ᱞᱟᱹᱭᱫᱟᱭ ᱡᱮ ᱜᱩᱨᱩ ᱜᱚᱢᱠᱮ ᱛᱤᱥ ᱦᱚᱸ ᱥᱟᱨᱱᱟ ᱠᱟᱛᱷᱟ ᱵᱟᱭ ᱞᱟᱹᱭ ᱠᱟᱫᱟ ᱥᱤᱥᱚᱞ ᱯᱚᱛᱚᱵ ᱨᱮ ᱵᱟᱝᱢᱟ᱾ ᱢᱮᱱᱠᱷᱟᱱ ᱱᱩᱭᱟᱜ ᱤᱫᱤ ᱠᱟᱛᱮ ᱱᱩᱠᱩ ᱟᱥᱮᱠᱟ ᱢᱤᱫ ᱫᱤᱱ ᱦᱚᱸ ᱵᱟᱠᱚ ᱨᱚᱲ ᱞᱮᱫᱟ, ᱱᱩᱠᱩ ᱩᱲᱤᱥᱥᱟ ᱤᱭᱩᱴᱩᱵᱟᱨ ᱠᱚ ᱢᱤᱫ ᱫᱤᱱ ᱦᱚᱸ ᱵᱟᱠᱚ ᱞᱟᱹᱭ ᱞᱮᱫᱟ᱾ ᱡᱮ ᱪᱮᱫᱟᱜ ᱟᱢ ᱫᱚ ᱥᱟᱹᱨᱤ ᱥᱟᱹᱨᱤᱢ ᱞᱟᱹᱭᱫᱟ, ᱟᱞᱮ ᱥᱟᱨᱱᱟ ᱞᱮ ᱞᱟᱹᱭᱫᱟ, ᱱᱤᱱᱟᱹᱜ ᱫᱤᱱ ᱞᱮ ᱜᱩᱨᱩ ᱜᱚᱢᱠᱮ ᱞᱮ ᱢᱟᱱᱟᱣ ᱠᱟᱫᱮᱭᱟ᱾ ᱢᱟᱱᱮ ᱩᱲᱤᱥᱥᱟ ᱨᱮ ᱟᱥᱮᱠᱟ ᱟᱞᱟᱫᱟ, ᱡᱷᱟᱲᱠᱷᱚᱸᱰ ᱟᱥᱮᱠᱟ ᱟᱞᱟᱫᱟ, ᱟᱵᱟᱨ ᱵᱮᱝᱜᱚᱞ ᱟᱥᱮᱠᱟ ᱦᱚᱸ ᱟᱞᱟᱫᱟ᱾ ᱩᱱᱠᱩ ᱛᱟᱞᱟ ᱨᱮᱫᱚ ᱠᱚᱱᱴᱨᱳᱵᱷᱟᱨᱥᱤ ᱠᱳᱱᱳ ᱠᱤᱪᱷᱩ ᱵᱟᱹᱱᱩᱜ᱾ ᱫᱚᱠᱟᱱ ᱫᱚ ᱵᱮᱥ ᱪᱟᱞᱟᱜ ᱠᱟᱱᱟ ᱛᱚ, ᱯᱚᱭᱥᱟ ᱠᱚ ᱧᱟᱢᱮᱫ ᱛᱚ᱾ ᱟᱫᱚ ᱚᱱᱟ ᱠᱷᱟᱹᱛᱤᱨ ᱛᱮ ᱪᱮᱫᱟᱜ ᱫᱚ ᱩᱱᱤᱭᱟᱜ ᱵᱚᱫᱱᱟᱢᱟᱭ? ᱵᱟᱠᱷᱟᱡ ᱚᱱᱟ ᱛᱚ ᱞᱟᱹᱭ ᱫᱚᱨᱠᱟᱨ ᱠᱟᱱᱟ ᱩᱲᱤᱥᱥᱟ ᱨᱮᱱ ᱟᱥᱮᱠᱟ ᱨᱮᱱ ᱦᱚᱲᱟᱜ᱾ ᱪᱮᱫᱟᱜ ᱥᱩᱵᱳᱫᱷ ᱦᱟᱸᱥᱫᱟ ᱟᱢᱮᱢ ᱞᱟᱹᱭᱫᱟ ᱟᱥᱮᱠᱟ ᱨᱮ ᱛᱟᱦᱮᱸ ᱠᱟᱛᱮ ᱡᱮ ᱥᱟᱨᱱᱟ ᱫᱷᱚᱨᱚᱢ ᱵᱟᱝ ᱠᱟᱱᱟ ᱥᱟᱱᱛᱟᱲᱟᱜ ᱫᱷᱚᱨᱚᱢ? ᱛᱟᱨ ᱱᱩᱠᱩ ᱡᱮᱛᱮ ᱥᱩᱛᱟ ᱢᱤᱫ ᱜᱮᱭᱟ ᱠᱚ᱾ ᱪᱮᱫ ᱪᱮᱛᱟᱱ ᱨᱮᱠᱚ ᱵᱷᱳᱜᱟ? ᱢᱤᱫᱴᱮᱡ ᱮᱲᱮ ᱠᱟᱛᱷᱟ 10 ᱡᱚᱱ ᱵᱟᱠᱚ ᱞᱟᱹᱭ ᱫᱟᱲᱮᱭᱟᱜᱼᱟ᱾ ᱢᱤᱫᱴᱮᱡ ᱥᱟᱹᱨᱤ ᱠᱟᱛᱷᱟ ᱮᱲᱮ ᱢᱮᱱᱛᱮ ᱠᱚ ᱞᱟᱹᱭᱟ᱾ ᱟᱯᱮ ᱜᱮ ᱵᱤᱪᱟᱹᱨ ᱯᱮ ᱥᱮ, ᱡᱮ ᱩᱲᱤᱥᱥᱟ ᱟᱥᱮᱠᱟ ᱪᱮᱫᱟᱜ ᱮ ᱞᱟᱹᱭᱫᱟᱭ ᱥᱟᱨᱱᱟ ᱟᱨ ᱵᱮᱝᱜᱚᱞ ᱟᱥᱮᱠᱟ ᱥᱟᱹᱨᱤ ᱪᱮᱫᱟᱜ ᱮ ᱞᱟᱹᱭᱫᱟ? ᱟᱯᱮ ᱛᱟᱞᱟᱨᱮ ᱞᱟᱦᱟ ᱠᱚᱱᱴᱨᱳᱵᱷᱟᱨᱥᱤ ᱠᱚᱢ ᱯᱮ ᱥᱮ᱾ ᱠᱷᱟᱹᱞᱤ ᱡᱤᱣᱮᱫ ᱵᱚᱸᱜᱟ ᱤᱫᱤ ᱠᱟᱛᱮ ᱪᱮᱫᱟᱜ ᱫᱚᱯᱮ ᱟᱡᱮ ᱵᱟᱡᱮ ᱯᱮ ᱚᱯᱚᱯᱨᱚᱪᱟᱨᱟ? ᱯᱚᱨᱤᱥᱠᱟᱨ ᱥᱟᱯᱷᱟ ᱥᱟᱹᱯᱷᱤ ᱱᱩᱠᱩ ᱞᱟᱹᱭ ᱟᱠᱚ ᱦᱩᱭᱩᱜᱼᱟ ᱡᱮ ᱥᱟᱱᱛᱟᱲ ᱥᱚᱢᱟᱡᱽ ᱢᱟ ᱜᱚᱡ ᱴᱷᱤᱠ ᱠᱟᱱᱟ ᱭᱟ, ᱟᱨ ᱟᱯᱮ ᱠᱷᱟᱹᱛᱤᱨ ᱛᱮ ᱟᱨᱦᱚᱸ ᱰᱩᱵᱩᱡᱚᱜ ᱠᱟᱱᱟ, ᱜᱩᱡᱩᱜ ᱠᱟᱱᱟ᱾ ᱪᱮᱫ ᱞᱟᱵᱷ ᱦᱩᱭᱩᱜᱼᱟ? ᱦᱟᱯᱮᱱ ᱡᱮᱱᱟᱨᱮᱥᱚᱱ ᱞᱟᱹᱜᱤᱫ ᱪᱮᱫ ᱯᱮ ᱩᱫᱩᱜ ᱦᱚᱴᱚ ᱠᱟᱜ ᱠᱟᱱᱟ? ᱱᱚᱣᱟ ᱥᱚᱢᱟᱡᱽ ᱨᱮ ᱪᱮᱫ ᱯᱮ ᱫᱚᱦᱚ ᱦᱚᱴᱚ ᱠᱟᱜ ᱠᱟᱱᱟ? ᱚᱱᱟ ᱦᱟᱺᱰᱤ ᱴᱩᱠᱩᱡ, ᱚᱱᱟ ᱜᱮᱯᱮ ᱫᱚᱦᱚ ᱦᱚᱴᱚ ᱠᱟᱜ ᱠᱟᱱᱟ᱾ ᱚᱱᱟᱛᱮ ᱱᱤᱛ ᱦᱚᱸ ᱫᱚᱢᱮ ᱯᱮ ᱪᱚᱰᱚᱨ ᱵᱟᱲᱟᱭᱮᱫᱟ, ᱨᱚᱲ ᱵᱟᱲᱟᱭᱮᱫᱟ ᱯᱮ ᱡᱮ ᱦᱟᱺᱰᱤ ᱠᱚᱵᱚ ᱪᱚᱰᱚᱨᱟ᱾ ᱟᱫᱚ ᱱᱤᱱᱟᱹᱜ ᱞᱟᱠᱷ ᱞᱟᱠᱷ ᱵᱚᱪᱷᱚᱨ ᱛᱮᱵᱚ ᱪᱚᱰᱚᱨ ᱠᱮᱫᱟ, ᱛᱤᱱᱟᱹᱜ ᱞᱟᱵᱷ ᱵᱚ ᱧᱟᱢ ᱠᱮᱫᱟ? ᱛᱮᱦᱮᱧ ᱢᱤᱫᱴᱮᱱ ᱣᱟᱨᱠ, ᱢᱟᱱᱮ, ᱥᱳᱥᱟᱞ ᱢᱤᱰᱤᱭᱟ ᱛᱟᱞᱟ ᱛᱮᱜᱮᱧ ᱧᱮᱞᱮᱫ ᱛᱟᱦᱮᱸᱫ, ᱢᱟᱱᱮ, ᱛᱤᱱᱟᱹᱜ ᱵᱩᱲᱵᱚᱠ ᱟᱵᱚᱨᱮᱱ, ᱢᱟᱱᱮ, ᱟᱹᱭᱩᱨᱤᱭᱟᱹ ᱠᱚ ᱦᱩᱭᱩᱜ ᱜᱮᱭᱟ, ᱱᱚᱣᱟ ᱩᱫᱟᱦᱚᱨᱚᱱ ᱛᱮᱧ ᱞᱟᱹᱭᱫᱟ᱾ ᱥᱟᱞᱠᱷᱟᱱ ᱢᱩᱨᱢᱩ ᱜᱚᱢᱠᱮ ᱫᱚ 8 ᱥᱤᱰᱩᱞ ᱨᱮ ᱵᱷᱟᱥᱟᱭ ᱥᱮᱞᱮᱫ ᱟᱠᱟᱫᱟᱭ, ᱟᱨ ᱚᱱᱟ ᱤᱫᱤ ᱠᱟᱛᱮ ᱱᱩᱭ ᱟᱥᱮᱠᱟ ᱥᱚᱝᱜᱚᱴᱷᱚᱱᱤᱡ ᱡᱟᱦᱟᱸᱭ ᱡᱮᱱᱟᱨᱮᱞ ᱥᱮᱠᱨᱮᱴᱟᱨᱤ, ᱱᱩᱭ ᱵᱟᱝᱢᱟ ᱞᱟᱹᱭᱫᱟᱭ ᱡᱮ ᱪᱤᱠᱤ ᱩᱱ ᱚᱠᱛᱚ ᱤᱧ ᱥᱮᱞᱮᱫ ᱨᱮᱱᱟᱜ ᱤᱧ ᱪᱮᱥᱴᱟᱭ ᱠᱟᱫᱟ, ᱪᱤᱠᱤ ᱜᱮ ᱥᱮᱞᱮᱫ ᱨᱮᱱᱟᱜ ᱠᱟᱛᱷᱟᱭ ᱞᱟᱹᱭᱫᱟ᱾ ᱟᱨᱮ ᱵᱩᱲᱵᱚᱠ ᱪᱤᱠᱤ ᱫᱚ ᱵᱟᱝ ᱥᱮᱞᱮᱫᱚᱜ ᱠᱟᱱᱟ, ᱛᱤᱥ ᱦᱚᱸ ᱵᱟᱝ ᱦᱩᱭᱩᱜᱼᱟ, ᱟᱢᱟᱜ ᱵᱷᱟᱥᱟ ᱜᱮ ᱥᱮᱞᱮᱫᱚᱜᱼᱟ᱾ ᱟᱫᱚ ᱱᱚᱣᱟ ᱠᱚ ᱡᱩᱫᱤ ᱟᱢ ᱵᱟᱝ ᱮᱢ ᱵᱩᱡᱷᱟᱹᱣᱟ, ᱛᱟᱦᱞᱮ ᱱᱚᱝᱠᱟᱱ ᱱᱮᱛᱨᱤᱛᱵᱚ ᱦᱚᱲ ᱜᱮ ᱡᱩᱫᱤ ᱟᱨᱚ ᱞᱟᱹᱭᱮᱫ ᱠᱟᱱᱟᱭ ᱵᱟᱝᱢᱟ ᱚᱱᱟ ᱢᱤᱰᱤᱭᱟ ᱛᱟᱞᱟ ᱛᱮ ᱞᱟᱹᱭᱫᱟ, ᱪᱮᱫ ᱞᱟᱹᱭᱫᱟᱭ ᱡᱮ ᱩᱱ ᱚᱠᱛᱚ ᱥᱤᱯᱤᱮᱢ ᱠᱚᱠᱚ ᱫᱚᱢᱮ ᱠᱚ ᱪᱷᱩᱴᱟᱹᱣ ᱞᱮᱱᱟ᱾ ᱟᱪᱪᱷᱟ, ᱞᱟᱹᱭ ᱢᱟᱵᱚ ᱥᱮ ᱱᱩᱭ ᱡᱮᱱᱟᱨᱮᱞ ᱥᱮᱠᱨᱮᱴᱟᱨᱤ ᱱᱩᱭ ᱥᱟᱵ ᱠᱟᱛᱮ ᱯᱷᱳᱱ ᱛᱮ ᱞᱟᱹᱭ ᱢᱟᱭ, ᱠᱤᱝᱵᱟ ᱢᱤᱫ ᱫᱤᱱ ᱰᱤᱵᱮᱴ ᱨᱮ ᱱᱚᱝᱠᱟ ᱦᱤᱡᱩᱜ ᱢᱟᱭ ᱥᱮ ᱟᱵᱚ ᱥᱟᱶ᱾ ᱤᱧᱟᱹᱜ ᱢᱤᱫᱴᱮᱱ ᱜᱮ ᱠᱩᱠᱞᱤ ᱛᱟᱦᱮᱱᱟ, ᱨᱟᱢᱪᱚᱸᱫᱽᱨᱚ ᱰᱚᱢᱟᱜ ᱠᱟᱛᱷᱟᱭ ᱞᱟᱹᱭ ᱫᱟᱭ, ᱵᱟᱥᱩᱫᱮᱵ ᱟᱪᱟᱨᱭᱟᱜ ᱠᱟᱛᱷᱟᱭ ᱞᱟᱹᱭ ᱫᱟᱭ, ᱟᱨ ᱩᱯᱮᱱ ᱠᱤᱥᱠᱩᱣᱟᱜ ᱠᱟᱛᱷᱟᱭ ᱞᱟᱹᱭ ᱫᱟᱭ, ᱱᱩᱭ ᱵᱟᱝᱢᱟ ᱱᱩᱠᱩ ᱠᱚᱣᱟᱜ ᱜᱚᱲᱚ ᱛᱮ ᱦᱩᱭ ᱟᱠᱟᱱᱟ ᱮᱭᱤᱴ ᱥᱤᱰᱩᱞ ᱫᱚ᱾ ᱟᱫᱚ ᱱᱩᱠᱩ ᱢᱟ ᱛᱤᱥ ᱦᱚᱸ ᱵᱟᱠᱚ ᱥᱟᱨᱦᱟᱣ ᱞᱮᱫ ᱠᱚᱣᱟ ᱚᱠᱚᱭ ᱦᱚᱸ᱾ ᱟᱨ ᱱᱩᱠᱩ ᱛᱤᱥ ᱦᱚᱸ ᱵᱟᱠᱚ, ᱱᱤᱡᱮ ᱛᱮᱦᱚᱸ ᱵᱟᱠᱚ ᱞᱟᱹᱭ ᱞᱮᱫᱟ ᱡᱮ ᱟᱞᱮ ᱥᱟᱱᱛᱟᱲᱤ ᱯᱟᱹᱨᱥᱤ ᱡᱤᱛᱠᱟᱹᱨ ᱞᱟᱹᱜᱤᱫ ᱢᱤᱫᱴᱮᱱ ᱠᱟᱹᱢᱤ ᱦᱚᱸᱞᱮ ᱠᱟᱹᱢᱤ ᱠᱟᱫᱟ ᱢᱮᱱᱛᱮ᱾ ᱱᱤᱛ ᱦᱚᱸ ᱢᱮᱱᱟᱭ ᱨᱟᱢᱪᱚᱸᱫᱽᱨᱚ ᱰᱚᱢ, ᱱᱤᱛ ᱦᱚᱸ ᱢᱮᱱᱟᱭ ᱩᱯᱮᱱ ᱠᱤᱥᱠᱩ, ᱱᱤᱛ ᱦᱚᱸ ᱵᱟᱠᱚ ᱞᱟᱹᱭ ᱞᱮᱫ ᱫᱚ ᱥᱤᱯᱤᱮᱢ ᱨᱮᱱ ᱢᱤᱫᱴᱮᱱ ᱱᱮᱛᱟ ᱠᱟᱨᱭᱟᱠᱟᱨᱛᱟ ᱡᱮ ᱟᱞᱮᱭᱟᱜ ᱫᱟᱨᱟᱭ ᱛᱮ ᱱᱚᱣᱟ ᱦᱩᱭ ᱠᱟᱱᱟ᱾ ᱢᱮᱱᱠᱷᱟᱱ ᱱᱩᱭ ᱥᱤᱯᱤᱮᱢ ᱤᱡ ᱪᱟᱢᱪᱟ ᱜᱤᱨᱤ ᱞᱮᱠᱟ ᱱᱩᱭ ᱠᱟᱛᱷᱟ ᱪᱮᱫᱟᱜ ᱮ ᱞᱟᱹᱭ ᱫᱟ, ᱤᱧ ᱫᱚ ᱵᱟᱹᱧ ᱵᱩᱡᱷᱟᱹᱣ ᱫᱟ᱾ ᱡᱮᱱᱟᱨᱮᱞ ᱥᱮᱠᱨᱮᱴᱟᱨᱤ ᱵᱟᱝ ᱳᱭᱮᱥᱴ ᱵᱮᱝᱜᱚᱞ ᱨᱤᱱᱤᱡ, ᱱᱩᱭ ᱜᱚᱢᱠᱮ ᱞᱟᱹᱭ ᱫᱟᱭ ᱡᱮ ᱵᱟᱝᱢᱟ ᱱᱩᱠᱩ ᱥᱤᱯᱤᱮᱢ ᱠᱚᱣᱟᱜ ᱜᱚᱲᱚ ᱛᱮᱜᱮ ᱦᱩᱭᱩᱜᱼᱟ᱾ ᱟᱫᱚ ᱛᱟᱦᱞᱮ ᱥᱤᱯᱤᱮᱢ ᱨᱮᱱ ᱱᱮᱛᱟ ᱠᱟᱨᱭᱟᱠᱚᱨᱛᱟ ᱦᱚᱸ ᱛᱚ ᱠᱚ ᱞᱟᱹᱭᱟ, ᱛᱟᱨ ᱢᱟᱱᱮ ᱱᱩᱭ ᱯᱟᱠᱠᱟ ᱥᱤᱯᱤᱮᱢ ᱨᱤᱱᱤᱡ ᱮᱡᱮᱱᱴ ᱞᱮᱠᱟᱛᱮ ᱧᱮᱞ ᱧᱟᱢᱚᱜ ᱠᱟᱱᱟ᱾ ᱛᱟᱨ ᱢᱟᱱᱮ ᱱᱩᱭ ᱯᱟᱠᱠᱟ ᱥᱤᱯᱤᱮᱢ ᱨᱤᱱᱤᱡ ᱦᱚᱲ ᱠᱟᱱ ᱜᱮᱭᱟ᱾ ᱱᱚᱛᱮ ᱫᱚ ᱟᱥᱮᱠᱟ ᱟᱨ ᱱᱚᱛᱮ ᱫᱚ ᱥᱤᱯᱤᱮᱢ ᱥᱚᱢᱚᱨᱛᱷᱚᱠ ᱦᱚᱲ ᱠᱟᱱᱟᱭ, ᱯᱚᱨᱤᱥᱠᱟᱨᱚᱜ ᱠᱟᱱᱟ ᱱᱚᱣᱟᱛᱮ᱾ ᱵᱟᱠᱷᱟᱡ ᱪᱮᱫᱟᱜ ᱠᱚ ᱤᱫᱤᱭᱮᱭᱟ? ᱩᱱ ᱚᱠᱛᱚ ᱵᱷᱟᱥᱟ ᱢᱳᱨᱪᱟ ᱨᱮᱢᱟ ᱱᱩᱭᱟᱜ ᱠᱳᱱᱳ ᱢᱟᱱᱮ ᱤᱭᱟᱹ ᱜᱮ ᱵᱟᱝ ᱛᱟᱦᱮᱸ, ᱟᱵᱚ ᱵᱚ ᱵᱟᱰᱟᱭᱟ᱾ ᱱᱩᱭᱮ ᱞᱟᱹᱭᱫᱟᱭ ᱡᱮ ᱱᱚᱝᱠᱟ᱾ ᱟᱫᱚ ᱦᱚᱸᱜᱼᱚ ᱱᱚᱣᱟ ᱠᱚ ᱠᱟᱛᱷᱟ ᱟᱵᱚᱨᱮᱱ ᱥᱟᱫᱷᱟᱨᱚᱱ ᱦᱚᱲ, ᱥᱚᱨᱚᱞ ᱥᱤᱫᱷᱟᱹ ᱦᱚᱲ ᱵᱟᱠᱚ ᱵᱩᱡᱷᱟᱹᱣ ᱜᱮᱭᱟ ᱱᱩᱱᱟᱹᱜ ᱜᱟᱹᱦᱤᱨ ᱵᱤᱪᱟᱹᱨ ᱛᱮ᱾ ᱯᱟᱨᱞᱟᱢᱮᱱᱴ ᱨᱮ 2-3 ᱜᱷᱚᱱᱴᱟ ᱫᱷᱚᱨᱮ ᱥᱟᱦᱮᱵᱟᱜ ᱥᱯᱤᱪ ᱢᱮᱱᱟᱜᱼᱟ, ᱢᱮᱱᱠᱷᱟᱱ ᱥᱤᱯᱤᱮᱢ ᱠᱚᱣᱟᱜ ᱢᱤᱫᱴᱮᱱ ᱥᱯᱤᱪ ᱩᱫᱩᱜ ᱢᱟ ᱵᱚᱥᱮ, ᱡᱮ ᱥᱤᱯᱤᱮᱢ ᱠᱚ ᱯᱟᱨᱞᱟᱢᱮᱱᱴ ᱨᱮᱠᱚ ᱨᱚᱲ ᱠᱟᱫᱟ ᱢᱮᱱᱛᱮ, ᱥᱮ ᱮᱴᱟᱜ ᱡᱮᱠᱳᱱᱳ ᱫᱚᱞ ᱦᱚᱸᱠᱚ ᱨᱚᱲ ᱠᱟᱫᱟ ᱢᱮᱱᱛᱮ᱾ ᱢᱮᱱᱠᱷᱟᱱ ᱟᱵᱚ ᱵᱤᱨᱟᱹᱫ ᱵᱚᱸᱜᱟ ᱨᱚᱲ ᱢᱟ ᱫᱤᱱᱟᱹᱢ, ᱡᱮᱠᱷᱚᱱ ᱫᱤᱱᱟᱹᱢ ᱜᱮ ᱨᱚᱲ ᱠᱟᱫᱟᱭ ᱯᱟᱨᱞᱟᱢᱮᱱᱴ᱾ ᱤᱭᱩᱴᱩᱵᱽ ᱨᱮ ᱥᱟᱨᱪ ᱞᱮᱠᱷᱟᱡ ᱜᱮ ᱧᱟᱢᱚᱜᱼᱟ᱾ ᱟᱨ ᱩᱱᱠᱩᱣᱟᱜ ᱫᱚ ᱵᱟᱝ ᱧᱟᱢᱚᱜ ᱠᱟᱱᱟ ᱪᱮᱫᱟᱜ? ᱟᱫᱚ ᱟᱵᱚ ᱥᱟᱱᱛᱟᱲ ᱛᱮ ᱱᱤᱱᱟᱹᱜ ᱜᱮ ᱵᱚᱠᱟ ᱜᱮᱭᱟ ᱵᱚ, ᱱᱤᱱᱟᱹᱜ ᱥᱚᱦᱚᱡ ᱡᱤᱱᱤᱥ ᱵᱟᱵᱚ ᱵᱩᱡᱷᱟᱹᱣ ᱮᱫᱟ᱾ ᱟᱨ ᱱᱩᱭ ᱟᱥᱮᱠᱟ ᱥᱮᱠᱨᱮᱴᱟᱨᱤ ᱢᱮᱱᱛᱮ ᱡᱟᱦᱟᱸᱭ ᱳᱭᱮᱥᱴ ᱵᱮᱝᱜᱚᱞ ᱨᱤᱱᱤᱡ ᱱᱩᱭ ᱜᱚᱢᱠᱮᱭᱟᱜ ᱠᱟᱛᱷᱟ ᱜᱮ ᱩᱱᱟᱹᱜ ᱡᱩᱫᱤ ᱵᱩᱡᱷᱟᱹᱣ ᱠᱮᱭᱟᱭ, ᱛᱟᱦᱞᱮ ᱯᱟᱨᱞᱟᱢᱮᱱᱴ ᱨᱮ ᱥᱮᱱ ᱠᱚᱜᱼᱟᱭ᱾ ᱱᱩᱭ ᱢᱟ ᱯᱟᱨᱞᱟᱢᱮᱱᱴ ᱢᱮᱢᱵᱟᱨ ᱦᱚᱸ ᱵᱟᱝ ᱠᱟᱱᱟᱭ, ᱱᱩᱭᱟᱜ ᱩᱱᱟᱹᱜ ᱜᱩᱨᱩᱛᱛᱚ ᱠᱚ ᱮᱢᱟᱭᱟ? ᱩᱱᱠᱩ ᱱᱤᱛᱚᱜ ᱢᱟ ᱥᱟᱹᱨᱤ ᱫᱷᱚᱨᱚᱢ ᱱᱤᱭᱮ ᱨᱚᱲ ᱮᱫᱟᱭ, ᱛᱟᱦᱞᱮ ᱩᱱᱠᱩ ᱥᱟᱹᱨᱤ ᱫᱷᱚᱨᱚᱢ ᱤᱫᱤ ᱠᱟᱛᱮ ᱠᱚᱨᱟᱣ ᱢᱟᱭ ᱪᱮᱫ? ᱜᱟᱯᱟ ᱜᱮ ᱠᱚᱨᱟᱣ ᱟᱹᱜᱩ ᱠᱟᱜ ᱢᱟ ᱢᱟᱥᱮ᱾ ᱤᱧ ᱢᱟᱲᱟᱝ ᱢᱟᱱᱮ ᱧᱮᱞ ᱛᱟᱭᱟ ᱠᱷᱚᱢᱚᱛᱟ᱾ ᱮᱲᱮ ᱠᱟᱛᱷᱟ ᱞᱟᱹᱭ ᱨᱮᱱᱟᱜ ᱢᱤᱫᱴᱮᱱ ᱥᱤᱢᱟ ᱢᱮᱱᱟᱜᱼᱟ ᱥᱮ ᱵᱟᱹᱱᱩᱜ? ᱢᱟᱱᱮ ᱡᱟᱦᱟᱸᱭ ᱦᱚᱲᱟᱜ ᱠᱟᱹᱢᱤ ᱠᱟᱛᱮ ᱮ ᱫᱮᱠᱷᱟᱣ ᱠᱮᱫ ᱵᱚᱱᱟᱭ, ᱩᱱᱤ ᱦᱚᱲᱟᱜ ᱧᱩᱛᱩᱢ ᱟᱢᱮᱢ ᱦᱟᱛᱟᱣᱟ? ᱦᱩᱭᱩᱜᱼᱟ ᱥᱚᱢᱵᱷᱚᱵ? ᱛᱟᱨ ᱢᱟᱱᱮ ᱟᱢ ᱛᱤᱱ ᱢᱟᱨᱟᱝ ᱵᱟᱹᱭᱨᱤ ᱞᱮᱠᱟᱢ ᱥᱚᱢᱟᱡᱽ ᱨᱮᱢ ᱦᱤᱡᱩᱜ ᱠᱟᱱᱟ᱾ ᱟᱠᱚ ᱟᱥᱮᱠᱟ ᱨᱮᱱ ᱦᱚᱲ, ᱩᱲᱤᱥᱥᱟ ᱟᱥᱮᱠᱟ ᱨᱮᱱ ᱦᱚᱲ ᱦᱚᱸ ᱛᱤᱥ ᱦᱚᱸ ᱵᱟᱠᱚ ᱢᱮᱛᱟ ᱫᱮᱭᱟ ᱡᱮ ᱵᱟᱝᱟ ᱵᱮᱝᱜᱚᱞ ᱟᱥᱮᱠᱟ ᱱᱚᱣᱟᱭ ᱠᱟᱹᱢᱤ ᱞᱮᱫᱟ᱾ ᱩᱲᱤᱥᱥᱟ ᱟᱥᱮᱠᱟ ᱦᱚᱸ ᱵᱟᱭ ᱢᱮᱱ ᱠᱟᱫᱟ, ᱡᱷᱟᱲᱠᱷᱚᱸᱰ ᱟᱥᱮᱠᱟ ᱦᱚᱸ ᱵᱟᱭ ᱢᱮᱛᱟ ᱫᱮᱭᱟ᱾ ᱟᱡᱛᱮ ᱟᱡ ᱮ ᱞᱟᱹᱭ ᱠᱟᱱᱟ, ᱤᱧ ᱱᱚᱝᱠᱟ ᱱᱚᱝᱠᱟᱧ ᱠᱟᱹᱢᱤ᱾ ᱟᱨᱮ, ᱩᱱᱟᱹᱜ ᱵᱚᱠᱟ ᱠᱟᱱᱟ ᱠᱚ ᱥᱟᱱᱛᱟᱲ᱾ ᱡᱟᱠ, ᱟᱫᱚ ᱱᱤᱭᱟᱹ ᱠᱚ ᱠᱟᱛᱷᱟ ᱞᱟᱹᱭ ᱨᱮᱱᱟᱜ ᱚᱵᱡᱮᱠᱴ ᱫᱚ ᱱᱤᱭᱟᱹ ᱠᱟᱱᱟ, ᱟᱵᱚ ᱥᱚᱢᱟᱡᱽ ᱟᱹᱰᱤ ᱥᱚᱨᱚᱞ ᱢᱚᱱᱳᱵᱷᱟᱵ ᱦᱚᱲ ᱠᱟᱱᱟ ᱵᱚ᱾ ᱡᱟᱦᱟᱸ ᱜᱮᱵᱚ ᱞᱟᱹᱭᱟ, ᱚᱱᱟ ᱜᱮᱵᱚ ᱥᱟᱹᱨᱤᱭᱟ ᱢᱮᱱᱛᱮ ᱵᱚ ᱢᱚᱱᱮᱭ ᱜᱮᱭᱟ᱾ ᱢᱮᱱᱠᱷᱟᱱ ᱱᱚᱣᱟ ᱤᱛᱤᱦᱟᱥ ᱢᱮᱱᱟᱜᱼᱟ, ᱟᱵᱚ ᱡᱤᱣᱮᱫ ᱵᱚᱸᱜᱟ, ᱥᱟᱹᱨᱤᱜᱮ ᱟᱵᱚ ᱡᱤᱣᱮᱫ ᱵᱚᱸᱜᱟ ᱞᱟᱹᱭ ᱨᱮᱱᱟᱜ ᱠᱟᱨᱚᱱ ᱢᱮᱱᱟᱜᱼᱟ᱾ ᱟᱵᱚᱭ ᱵᱟᱧᱪᱟᱣ ᱟᱠᱟᱫ ᱵᱚᱱᱟ᱾ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱨᱮᱱᱟᱜ ᱯᱩᱨᱟᱹ ᱤᱱᱛᱮᱡᱟᱢ ᱢᱮᱱᱟᱜᱼᱟ᱾ ᱥᱩᱫᱷᱩ ᱥᱚᱢᱚᱭ ᱚᱯᱮᱠᱠᱷᱟ᱾ ᱥᱟᱨᱱᱟ ᱫᱷᱚᱨᱚᱢ ᱠᱳᱰ ᱦᱚᱸᱵᱚ ᱧᱟᱢ ᱜᱮᱭᱟ᱾ ᱟᱵᱚ ᱵᱚ ᱠᱚᱭ ᱞᱮᱫᱟ᱾ ᱢᱟ ᱟᱨᱦᱚᱸ ᱢᱤᱫ ᱵᱟᱨ ᱦᱚᱲ ᱜᱚᱢᱠᱮ ᱠᱚᱠᱚ ᱨᱚᱲ ᱢᱟ, ᱱᱤᱱᱟᱹᱜ ᱜᱮ ᱞᱟᱹᱭ ᱠᱟᱛᱮ ᱛᱮᱦᱮᱧ ᱫᱚ ᱱᱤᱱᱟᱹᱜ ᱠᱟᱛᱮ ᱜᱮ ᱛᱮᱦᱮᱧ ᱫᱚ ᱢᱩᱪᱟᱹᱫ᱾ ᱟᱹᱰᱤ ᱟᱭᱢᱟ ᱥᱟᱨᱦᱟᱣ ᱟᱵᱚ ᱛᱟᱞᱟᱨᱮ ᱛᱟᱨᱚᱠ ᱥᱚᱨᱮᱱ ᱜᱚᱢᱠᱮ ᱦᱩᱜᱽᱞᱤ ᱠᱷᱚᱱ ᱟᱹᱠᱤᱱᱟᱜ ᱵᱤᱪᱟᱹᱨ ᱠᱚᱠᱤᱱ ᱥᱚᱫᱚᱨ ᱠᱮᱜᱼᱟ ᱱᱚᱣᱟ ᱞᱟᱹᱜᱤᱫ ᱛᱮ᱾ ᱟᱫᱚ ᱢᱟᱥᱮ ᱛᱟᱵᱚᱱ ᱟᱨᱦᱚᱸ ᱚᱱᱠᱟᱜᱮ ᱟᱵᱚ ᱛᱟᱞᱟᱨᱮ ᱡᱟᱦᱟᱸ ᱛᱤᱱᱟᱹᱜ ᱜᱮ ᱵᱤᱪᱟᱹᱨ ᱠᱚ, ᱨᱤᱯᱳᱨᱴ ᱠᱚ ᱢᱮᱱᱟᱜᱼᱟ, ᱚᱱᱟ ᱠᱚᱵᱚᱱ ᱥᱚᱫᱚᱨ ᱢᱟ᱾ ᱡᱚᱛᱚ ᱜᱚᱡ ᱠᱟᱱᱟ᱾ ᱢᱟᱭᱤᱠ ᱠᱚ ᱟᱞᱚᱢ ᱚᱱ ᱵᱟᱲᱟᱭᱟ᱾ ᱥᱮᱸᱜᱮᱞ ᱠᱟᱹᱢᱤᱭᱟᱹ ᱠᱚ, ᱥᱟᱶᱛᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ, ᱟᱨ ᱟᱹᱞᱤᱧ ᱫᱚ ᱥᱤᱝᱨᱟᱹᱭ ᱦᱮᱢᱵᱨᱚᱢ, ᱠᱚᱴᱚᱠ ᱡᱮᱞᱟ ᱥᱚᱵᱷᱟᱯᱚᱛᱤ, ᱩᱲᱤᱥᱥᱟ᱾ ᱟᱫᱚ ᱠᱷᱟᱴᱚ ᱢᱟᱪᱷᱟᱛᱮ ᱠᱤᱪᱷᱤ ᱠᱟᱛᱷᱟ ᱞᱤᱧ ᱥᱚᱫᱚᱨᱮᱜᱼᱟ᱾ ᱟᱫᱚ ᱱᱚᱣᱟ ᱫᱚ ᱟᱵᱚ ᱢᱚᱭᱩᱨᱵᱷᱚᱸᱡᱽ ᱨᱟᱭᱥᱤᱝᱯᱩᱨ ᱵᱞᱚᱠ ᱨᱮᱱᱟᱜ ᱢᱤᱫ ᱟᱵᱚ ᱡᱷᱟᱴᱤᱚᱲᱟ ᱡᱤᱯᱤ, ᱟᱵᱚ ᱟᱹᱛᱩ, ᱟᱵᱚ ᱚᱲᱟᱜ ᱥᱟᱢᱟᱝ ᱨᱮᱜᱮ ᱡᱟᱭᱦᱳᱠ ᱦᱚᱞᱟ ᱯᱟᱸᱡᱟ ᱴᱮᱠᱟᱣ ᱞᱮᱠᱟ ᱠᱚ ᱥᱮᱱᱟ᱾ ᱟᱫᱚ ᱚᱸᱰᱮ ᱱᱚᱝᱠᱟ ᱵᱟᱰᱟᱭᱮᱱᱟ, ᱢᱟᱱᱮ ᱱᱚᱰᱮ ᱢᱟ ᱦᱟᱺᱰᱤ ᱵᱚᱫᱚᱞ ᱛᱮ ᱟᱞᱮ ᱢᱟ ᱡᱚᱞᱠᱷᱤᱭᱟᱹ ᱜᱮᱠᱚ ᱮᱢᱟᱜ ᱞᱮᱭᱟ᱾ ᱟᱨ ᱦᱟᱺᱰᱤ ᱯᱨᱚᱥᱱᱚ ᱜᱮ ᱵᱟᱭ ᱩᱴᱷᱟᱹᱣ ᱞᱮᱱᱟ, ᱥᱮ ᱵᱟᱠᱚ ᱠᱩᱞᱤ ᱞᱮᱫᱼᱟ ᱦᱟᱺᱰᱤ ᱠᱚᱫᱚ ᱯᱮ ᱧᱩᱭᱟ ᱪᱮ ᱵᱟᱝᱟ᱾ ᱚᱱᱟ ᱫᱚ ᱟᱵᱚᱣᱟᱜ ᱚᱲᱟᱜ ᱥᱟᱢᱱᱟ ᱨᱮᱜᱮ᱾ ᱟᱫᱚ ᱢᱮᱱ ᱨᱮᱱᱟᱜ ᱠᱟᱨᱚᱱ ᱫᱚ ᱱᱚᱣᱟ ᱠᱟᱱᱟ, ᱟᱫᱚ ᱩᱱᱠᱤᱱ ᱱᱚᱣᱟ ᱠᱟᱛᱷᱟ ᱠᱤᱱ ᱢᱮᱛᱟᱜ ᱞᱤᱧᱟ ᱡᱮ ᱟᱯᱮ ᱴᱚᱞᱟ ᱨᱮ ᱱᱚᱣᱟ ᱠᱚ ᱪᱮᱛᱟᱱ ᱨᱮ ᱪᱮᱫ ᱪᱚᱝ ᱜᱟᱞᱢᱟᱨᱟᱣ ᱠᱚ ᱦᱩᱭ ᱟᱠᱟᱱᱟ ᱠᱤ ᱟᱵᱚ ᱥᱮᱸᱜᱮᱞ ᱯᱟᱦᱴᱟ ᱠᱷᱚᱱᱟᱜ? ᱟᱫᱚ ᱞᱤᱧ ᱵᱟᱝ ᱜᱮ, ᱟᱫᱚ ᱟᱵᱚᱣᱟᱜ ᱵᱮᱱᱚᱨ ᱜᱮ ᱠᱮᱵᱚᱞ ᱟᱠᱟ ᱟᱠᱟᱱᱟ ᱥᱟᱢᱱᱟ ᱨᱮ, ᱚᱲᱟᱜ ᱥᱟᱢᱱᱟ ᱨᱮ᱾ ᱟᱫᱚ ᱚᱱᱟ ᱠᱚᱜᱮ ᱡᱟᱦᱟᱸ ᱠᱚ ᱧᱮᱞ ᱵᱟᱲᱟᱭᱮᱫᱼᱟ, ᱛᱟᱨᱯᱚᱨᱮ ᱱᱚᱝᱠᱟ ᱠᱚᱲᱟ ᱠᱚ ᱩᱱᱠᱩ ᱢᱟᱹᱡᱷᱤ ᱠᱚ ᱥᱟᱞᱟᱜ ᱦᱚᱸ ᱜᱟᱞᱢᱟᱨᱟᱣ ᱠᱚᱦᱚᱸ ᱦᱩᱭ ᱟᱠᱟᱱᱟ ᱱᱚᱣᱟ ᱠᱚ ᱵᱟᱨᱮᱛᱮ᱾ ᱥᱮᱸᱜᱮᱞ ᱫᱚ ᱦᱟᱺᱰᱤ ᱵᱚᱫᱚᱞ ᱛᱮ ᱵᱮᱨᱮᱞ ᱫᱟᱜ ᱛᱮ ᱠᱟᱹᱢᱤ ᱦᱚᱨᱟ ᱠᱟᱹᱢᱤᱭᱮᱫ ᱠᱟᱱᱟ ᱫᱤᱥᱚᱢ ᱨᱮ᱾ ᱟᱨ ᱟᱫᱚ ᱢᱟᱱᱮ ᱛᱟᱦᱚᱞᱮ ᱱᱚᱜᱼᱚᱭ ᱛᱚ ᱵᱤᱱᱟᱹ ᱢᱤᱴᱤᱝ ᱠᱚᱛᱮ ᱜᱮ ᱛᱚ ᱱᱚᱰᱮ ᱢᱟ ᱟᱹᱰᱤ ᱜᱟᱱ ᱠᱚ ᱟᱹᱨᱩ ᱟᱠᱟᱱ ᱞᱮᱠᱟ ᱜᱤᱧ ᱧᱮᱞ ᱠᱮᱫ ᱠᱚᱣᱟ᱾ ᱟᱫᱚ ᱱᱚᱣᱟ ᱫᱚ ᱱᱟᱦᱟᱜ ᱟᱵᱚᱣᱟᱜ ᱵᱮᱱᱚᱨ ᱫᱚ ᱱᱚᱣᱟ ᱠᱚᱴᱚᱠ ᱡᱤᱞᱟ ᱨᱮᱱᱟᱜ ᱜᱮ, ᱡᱮᱢᱚᱱ ᱥᱚᱛᱤᱫᱟᱦᱚ ᱯᱨᱚᱛᱷᱟ ᱞᱮᱠᱟᱜᱮ ᱟᱵᱚ ᱥᱚᱢᱟᱡᱽ ᱠᱷᱚᱱᱟᱜ ᱱᱚᱣᱟ ᱰᱟᱹᱱ ᱠᱚ ᱵᱚᱱ ᱪᱟᱵᱟᱭᱟ ᱢᱮᱱᱛᱮ ᱚᱞ ᱟᱠᱟᱱᱟ, ᱚᱱᱟ ᱵᱮᱱᱚᱨ ᱜᱮ ᱚᱞ ᱟᱠᱟᱱᱟ᱾ ᱟᱨ ᱟᱵᱚ ᱜᱚᱢᱠᱮ ᱛᱟᱹᱠᱤᱱᱟᱜ ᱯᱷᱳᱴᱳ ᱠᱚ ᱟᱵᱚ ᱠᱟᱸᱛ ᱨᱮᱵᱚᱱ ᱞᱟᱜᱟᱣ ᱟᱠᱟᱫᱼᱟ ᱥᱟᱢᱱᱟ ᱨᱮᱜᱮ᱾ ᱦᱚᱨ ᱛᱮᱦᱚᱸ ᱦᱤᱡᱩᱜ ᱥᱮᱱᱚᱜ ᱦᱚᱸᱠᱚ ᱵᱮᱱᱚᱨ ᱫᱚᱠᱚ ᱧᱮᱞ ᱧᱟᱢᱮᱜᱼᱟ ᱟᱨ ᱦᱚᱲ ᱠᱚᱠᱚ ᱫᱩᱲᱩᱵᱼᱟ, ᱢᱮᱱᱠᱷᱟᱱ ᱟᱵᱚ ᱚᱲᱟᱜ ᱨᱮ ᱜᱚᱢᱠᱮ ᱛᱟᱹᱠᱤᱱᱟᱜ, ᱵᱟᱵᱟ ᱛᱤᱞᱠᱟᱹ ᱠᱚ, ᱥᱤᱫᱩ ᱠᱟᱹᱱᱦᱩ ᱠᱚᱣᱟᱜ ᱯᱷᱳᱴᱳ ᱦᱮᱱᱟᱜᱼᱟ᱾ ᱟᱫᱚ ᱱᱚᱣᱟ ᱠᱚᱜᱮ ᱢᱮᱱᱟᱜᱼᱟ᱾ ᱟᱫᱚ ᱜᱟᱞᱢᱟᱨᱟᱣ ᱠᱚᱢᱟ ᱡᱟᱹᱦᱩᱠ ᱟᱵᱚ ᱴᱤᱢ ᱞᱮᱠᱟᱛᱮ ᱛᱤᱱᱟᱹᱜ ᱜᱟᱱ ᱠᱚᱲᱟ ᱠᱚ ᱵᱚᱱ ᱧᱟᱢ ᱟᱠᱟᱫ ᱠᱚᱣᱟ, ᱢᱮᱱᱟᱜ ᱠᱚᱣᱟ, ᱩᱱᱠᱩ ᱠᱚ ᱯᱷᱳᱱ ᱢᱟᱫᱽᱫᱷᱚᱢ ᱛᱮᱦᱚᱸ ᱨᱚᱯᱚᱲ ᱦᱩᱭᱩᱜ ᱠᱟᱱᱟ᱾ ᱟᱫᱚ ᱱᱤᱝᱠᱟᱹ ᱟᱫᱚ ᱠᱤᱱ ᱢᱮᱱ ᱠᱮᱜᱼᱟ ᱡᱮ ᱱᱚᱰᱮ ᱢᱟ ᱯᱩᱨᱟᱹ ᱥᱮᱸᱜᱮᱞ ᱠᱟᱹᱢᱤ ᱞᱮᱠᱟ ᱜᱮ ᱤᱧ ᱵᱩᱡᱷᱟᱹᱣ ᱠᱮᱫᱟ᱾ ᱟᱫᱚ ᱟᱪᱪᱷᱟ, ᱴᱷᱤᱠ ᱜᱮᱭᱟ, ᱛᱟᱦᱚᱞᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱱᱟᱯᱟᱭ ᱠᱟᱛᱷᱟ, ᱥᱟᱨᱦᱟᱣ ᱨᱮᱱᱟᱜ ᱠᱟᱛᱷᱟ᱾ ᱟᱨ ᱚᱱᱟ ᱥᱟᱶᱛᱮ ᱟᱵᱚ ᱢᱚᱭᱩᱨᱵᱷᱚᱸᱡᱽ ᱡᱮᱞᱟ ᱨᱮᱱᱟᱜ ᱢᱤᱫᱴᱟᱝ ᱠᱚᱯᱛᱤᱯᱚᱫᱟ ᱨᱮ 3-4 ᱢᱟᱦᱟ ᱜᱟᱱ ᱦᱩᱭᱩᱜ ᱠᱟᱱᱟ, ᱯᱮᱯᱟᱨ ᱨᱮ ᱚᱰᱚᱠ ᱟᱠᱟᱫ ᱛᱟᱦᱮᱸᱫ, ᱥᱟᱢᱩ ᱢᱩᱨᱢᱩ ᱥᱮᱠᱮᱱᱰ ᱮᱨᱟ ᱛᱟᱭ, ᱟᱨ ᱵᱚᱸᱜᱟ ᱛᱟᱞᱟᱭᱮᱱ ᱛᱟᱭᱱᱚᱢ ᱫᱚ ᱩᱱᱤ ᱫᱚ ᱢᱮᱰᱤᱠᱮᱞ ᱠᱚᱯᱛᱤᱯᱚᱫᱟ ᱨᱮᱜᱮ ᱠᱚ ᱯᱳᱥᱴᱢᱚᱨᱴᱚᱢ ᱠᱟᱛᱮ ᱠᱚ ᱵᱷᱮᱡᱟ ᱟᱫᱮᱭᱟ᱾ ᱵᱷᱮᱡᱟ ᱢᱮᱱᱫᱚ ᱮᱢᱟ ᱫᱮᱭᱟ ᱠᱚ᱾ ᱟᱫᱚ ᱮᱠᱞᱟ ᱜᱮ ᱛᱟᱦᱮᱸ ᱠᱟᱱ ᱛᱟᱦᱮᱸᱫ, ᱱᱟᱪᱟᱨ ᱦᱚᱲ ᱠᱟᱱᱟᱭ᱾ ᱟᱫᱚ ᱩᱱᱤ ᱫᱚ ᱠᱚᱯᱛᱤᱯᱚᱫᱟ ᱚᱠᱟᱨᱮ ᱚᱱᱟ ᱵᱟᱡᱟᱨ ᱠᱚᱨᱮ ᱡᱚᱨᱤ ᱯᱷᱚᱨᱤ ᱠᱚ ᱦᱟᱞᱟᱝ ᱡᱟᱣᱨᱟ ᱠᱟᱛᱮ ᱫᱚ ᱟᱹᱥᱩᱞᱚᱜᱼᱟ᱾ ᱟᱫᱚ ᱢᱟᱨᱟᱝ ᱮᱨᱟᱭ ᱨᱮᱱ ᱫᱚ ᱵᱟᱨᱭᱟ ᱠᱚᱲᱟ ᱜᱤᱫᱽᱨᱟᱹ ᱠᱤᱱ ᱛᱟᱦᱮᱸ ᱠᱟᱱᱟ᱾ ᱟᱫᱚ ᱩᱱᱤ ᱟᱡ ᱵᱟᱵᱟ ᱜᱮ ᱠᱷᱚᱵᱚᱨᱟᱫ ᱠᱤᱱ ᱛᱟᱦᱮᱸᱫ᱾ ᱟᱫᱚ ᱩᱱᱠᱤᱱ ᱦᱚᱸ ᱵᱟᱹᱠᱤᱱ ᱦᱮᱡ ᱞᱮᱱᱟ᱾ ᱵᱟᱨᱥᱤᱧ ᱜᱟᱱ ᱦᱩᱭᱮᱱᱟ, ᱴᱚᱞᱤ ᱪᱮᱛᱟᱱ ᱨᱮᱜᱮ ᱞᱟᱥ ᱮ ᱛᱟᱦᱮᱸᱭᱮᱱᱟ᱾ ᱥᱟᱢᱵᱟᱫᱤᱠ ᱠᱚᱠᱚ ᱠᱩᱠᱞᱤ ᱠᱟᱱ ᱛᱟᱦᱮᱸᱫ, ᱠᱩᱞᱤ ᱠᱟᱱ ᱛᱟᱦᱮᱸᱫ ᱠᱚ, "ᱪᱮᱫᱟᱜ ᱮᱢ ᱨᱩᱣᱟᱹᱲ ᱦᱮᱡ ᱮᱱᱟ?" "ᱵᱟᱝ, ᱚᱲᱟᱜ ᱤᱧ ᱪᱟᱞᱟᱣ ᱞᱮᱱᱟ ᱛᱟᱦᱮᱸᱫ, ᱫᱤᱥᱚᱢᱤᱧ ᱤᱫᱤ ᱞᱮᱫᱮᱭᱟ, ᱢᱟᱱᱮ ᱟᱹᱛᱩᱧ ᱤᱫᱤ ᱞᱮᱫᱮᱭᱟ, ᱚᱸᱰᱮ ᱵᱟᱠᱚ ᱵᱚᱞᱚ ᱦᱚᱪᱚ ᱟᱹᱫᱤᱧᱟ᱾ ᱟᱫᱚ ᱚᱱᱟᱛᱮ ᱤᱧ ᱱᱚᱛᱮ ᱨᱮᱜᱮᱧ ᱛᱟᱦᱮᱱ ᱠᱟᱱᱟ, ᱠᱚᱯᱛᱤᱵᱚᱫᱟ ᱥᱮᱱ ᱨᱮ᱾ ᱟᱫᱚ ᱱᱚᱛᱮ ᱨᱮᱜᱮ ᱡᱟᱦᱟᱸ ᱨᱮᱜᱮ ᱛᱚᱯᱟ ᱜᱮ ᱵᱟᱭ ᱦᱩᱭᱩᱜᱼᱟ᱾" ᱟᱫᱚ ᱱᱚᱰᱮ ᱟᱵᱚ ᱢᱮᱱ ᱨᱮᱱᱟᱜ ᱠᱟᱨᱚᱱ ᱫᱚ ᱱᱚᱣᱟ, ᱛᱮᱦᱮᱧ ᱡᱮ ᱢᱟᱹᱡᱷᱤ ᱢᱚᱦᱚᱞ ᱡᱟᱦᱟᱸ ᱠᱚ ᱞᱟᱹᱭᱩᱜ ᱠᱟᱱᱟ, ᱟᱠᱚᱣᱟᱜ ᱡᱮᱢᱚᱱ ᱥᱩᱥᱟᱥᱚᱱ ᱵᱮᱵᱚᱥᱛᱷᱟ ᱟᱨ ᱵᱟᱝ ᱯᱚᱨᱚᱢᱯᱚᱨᱟ ᱞᱮᱠᱟᱛᱮ, ᱟᱫᱚ ᱱᱩᱭ ᱡᱮ ᱱᱟᱪᱟᱨ ᱱᱤᱫᱷᱟᱹᱱ ᱦᱚᱲ ᱢᱤᱫᱴᱟᱝ ᱞᱟᱥ ᱟᱹᱛᱩ ᱦᱟᱹᱵᱤᱡ ᱦᱚᱸ ᱤᱫᱤ ᱥᱮᱴᱮᱨ ᱞᱮᱫᱮᱭᱟ ᱠᱚᱯᱛᱤᱵᱚᱫᱟ ᱠᱷᱚᱱᱟᱜ ᱯᱟᱠᱟᱯᱟᱠᱤ 5-6 ᱠᱤᱞᱳᱢᱤᱴᱟᱨ ᱜᱟᱱ ᱦᱩᱭᱩᱜᱼᱟ᱾ ᱚᱸᱰᱮ ᱦᱚᱸ ᱩᱱᱤ ᱠᱚ ᱵᱟᱨᱚᱱ ᱠᱮᱫᱮᱭᱟ᱾ ᱥᱚᱢᱟᱡᱽ ᱨᱮ ᱱᱚᱜᱼᱚ ᱱᱚᱝᱠᱟ ᱟᱵᱚ ᱟᱹᱫᱤᱵᱟᱹᱥᱤ ᱠᱚ ᱵᱷᱤᱛᱤᱨ ᱨᱮ ᱪᱟᱹᱞᱩ ᱟᱠᱟᱱᱟ᱾ ᱟᱨᱦᱚᱸ ᱚᱱᱟ ᱢᱚᱭᱩᱨᱵᱷᱚᱸᱡᱽ ᱨᱮᱜᱮ ᱟᱫᱚ ᱦᱟᱸᱜ, ᱟᱫᱚ ᱩᱱᱤ ᱦᱟᱲᱟᱢ ᱫᱚ, ᱥᱟᱢᱩ ᱦᱟᱲᱟᱢ ᱫᱚ ᱯᱟᱞᱮᱱ ᱦᱟᱸᱜ ᱛᱚᱯᱟ ᱠᱟᱫᱮᱭᱟ ᱯᱟᱞᱮ ᱚᱠᱟ ᱠᱚᱨᱮ, ᱚᱱᱟ ᱦᱩᱭᱩᱜᱼᱟ᱾ ᱟᱫᱚ ᱚᱱᱟ ᱨᱤᱯᱳᱨᱴ ᱢᱟ ᱱᱟᱦᱟᱜ ᱵᱟᱝ ᱵᱟᱲᱟᱭ ᱞᱮᱱᱟ, ᱮᱱᱛᱮ ᱨᱮᱦᱚᱸ ᱩᱱᱠᱤᱱ ᱠᱚᱲᱟ ᱜᱤᱫᱽᱨᱟᱹ ᱦᱚᱸ ᱵᱟᱹᱠᱤᱱ ᱦᱮᱡ ᱞᱮᱱᱟ ᱥᱚᱦᱚᱡᱳᱜᱽ ᱵᱟᱠᱷᱨᱟ ᱛᱮᱦᱚᱸ᱾ ᱟᱨ ᱢᱤᱫᱴᱟᱝ ᱦᱩᱭᱩᱜ ᱠᱟᱱᱟ ᱚᱱᱟ ᱠᱮᱣᱚᱱᱡᱷᱚᱨ ᱨᱮᱱᱟᱜ ᱜᱮ᱾ ᱟᱨ ᱠᱮᱣᱚᱱᱡᱷᱚᱨ ᱨᱮᱫᱚ ᱱᱚᱣᱟ ᱜᱷᱚᱴᱚᱱᱟ ᱢᱤᱫᱴᱟᱝ ᱦᱩᱭ ᱟᱠᱟᱱ ᱛᱟᱦᱮᱸᱫ, ᱯᱮᱯᱚᱨ ᱨᱮ ᱚᱰᱚᱠ ᱟᱠᱟᱱ ᱛᱟᱦᱮᱸᱫ᱾ ᱩᱱᱤ ᱫᱚᱭ ᱦᱩᱭᱩᱜ ᱠᱟᱱᱟ ᱪᱤᱞᱤ, ᱩᱱᱤ ᱫᱚ ᱦᱩᱭᱩᱜ ᱠᱟᱱᱟ ᱩᱫᱽᱲᱟ ᱛᱷᱟᱱᱟ ᱨᱤᱱᱤᱡ ᱠᱟᱱᱟ, ᱠᱚᱱᱴᱟᱯᱟᱲ ᱟᱹᱛᱩ ᱨᱤᱱᱤᱡ᱾ ᱦᱟᱦᱟᱲᱟ ᱨᱮᱱᱟᱜ ᱠᱟᱛᱷᱟ ᱱᱚᱣᱟ ᱠᱟᱱᱟ, ᱩᱱᱤ ᱟᱡ ᱵᱟᱵᱟ ᱫᱚ ᱫᱚᱢᱮ ᱵᱩᱞ ᱠᱟᱛᱮ ᱦᱮᱡ ᱟᱠᱟᱱ ᱛᱟᱦᱮᱸᱫ ᱚᱲᱟᱜ ᱛᱮ᱾ ᱠᱚᱠᱲᱟᱦᱟᱲᱚ ᱛᱷᱟᱱᱟ ᱠᱟᱱᱟ ᱚᱱᱟ ᱫᱚ, ᱚᱱᱟ ᱮᱞᱟᱠᱟ ᱨᱮᱱᱟᱜ᱾ ᱟᱫᱚ ᱩᱱᱤ ᱟᱡᱤᱡ ᱮᱨᱟ ᱡᱚᱢ ᱡᱚᱠᱷᱟ ᱵᱤᱞᱤ ᱥᱟᱶ ᱩᱛᱩ ᱵᱟᱭ ᱮᱢᱟᱫᱮᱭᱟ, ᱢᱮᱱᱫᱚ ᱵᱤᱞᱤ ᱩᱛᱩ ᱵᱟᱭ ᱮᱢᱟᱫᱮᱭᱟ᱾ ᱢᱮᱱᱟ, ᱟᱫᱚ ᱵᱤᱞᱤ ᱢᱟᱧ ᱟᱹᱜᱩ ᱞᱮᱫ ᱛᱟᱦᱮᱸᱫ, ᱵᱤᱞᱤ ᱫᱚ ᱵᱟᱢ ᱮᱢᱟᱫᱤᱧᱟ ᱪᱮᱫᱟᱜ? ᱟᱫᱚ ᱟᱢ ᱥᱩᱢᱩᱝ ᱜᱮᱢ ᱡᱚᱢ ᱠᱮᱜᱼᱟ᱾ ᱟᱫᱚ ᱱᱚᱜᱼᱚ ᱱᱚᱝᱠᱟ ᱠᱚ ᱵᱷᱟᱹᱵᱤ ᱠᱟᱛᱮ ᱟᱹᱠᱤᱱᱤᱡ 7 ᱥᱮᱨᱢᱟ ᱩᱢᱮᱨ ᱨᱤᱱᱤᱡ ᱢᱤᱫᱴᱟᱝ ᱠᱩᱲᱤ ᱜᱤᱫᱽᱨᱟᱹ ᱛᱟᱦᱮᱸ ᱠᱟᱱᱟ᱾ ᱟᱹᱠᱤᱱ ᱢᱟᱠᱤᱱ ᱡᱟᱦᱟᱸᱭ ᱠᱤᱱ ᱠᱟᱹᱭᱡᱟᱹᱭᱮᱱᱟ ᱠᱤᱱ, ᱠᱟᱹᱭᱡᱟᱹᱭᱮᱱᱟ ᱠᱤᱱ, ᱩᱱᱤ ᱠᱩᱲᱤ ᱜᱤᱫᱽᱨᱟᱹ ᱦᱚᱸᱠᱤᱱ ᱛᱟᱣᱟᱜ ᱜᱚᱡ ᱠᱮᱫᱮᱭᱟ ᱩᱱᱤ ᱠᱚᱲᱟ᱾ ᱱᱚᱝᱠᱟ ᱟᱹᱰᱤ ᱫᱩᱠ ᱨᱮᱱᱟᱜ ᱢᱟᱱᱮ ᱠᱟᱹᱢᱤ ᱦᱚᱨᱟ ᱱᱚᱝᱠᱟ ᱥᱚᱢᱟᱡᱽ ᱨᱮ ᱟᱵᱚᱣᱟᱜ ᱦᱩᱭᱩᱜ ᱠᱟᱱᱟ᱾ ᱟᱫᱚ ᱱᱩᱭ ᱦᱚᱸ ᱟᱵᱚ ᱥᱟᱱᱛᱟᱲ ᱠᱟᱱ ᱜᱮᱭᱟ᱾ ᱟᱫᱚ ᱱᱚᱜᱼᱚ ᱱᱚᱝᱠᱟᱱᱟᱜ ᱜᱮ ᱟᱹᱰᱤ ᱜᱟᱱ ᱥᱚᱢᱟᱡᱽ ᱨᱮ ᱛᱮᱦᱮᱧ ᱪᱷᱟᱹᱯᱤᱛ ᱠᱟᱛᱮ ᱛᱟᱦᱮᱱ ᱠᱟᱱᱟ᱾ ᱛᱟᱨᱯᱚᱨᱮ ᱩᱱᱤ ᱜᱤᱫᱽᱨᱟᱹᱭ ᱛᱟᱣᱟᱜ ᱜᱚᱡ ᱠᱮᱫᱮ ᱠᱷᱟᱹᱛᱤᱨ ᱛᱮ ᱡᱟᱦᱟᱸ ᱴᱚᱞᱟ ᱨᱮᱱ ᱦᱚᱲ ᱦᱮᱡ ᱠᱟᱛᱮ, ᱦᱮᱸ, ᱩᱱᱤ ᱠᱚᱲᱟ ᱱᱤᱨᱫᱷᱩᱢ ᱠᱚ ᱯᱤᱴᱟᱹᱣ ᱠᱮᱫᱮᱭᱟ, ᱡᱮ ᱡᱟᱦᱟᱸ ᱜᱮ ᱠᱚᱴᱚᱠ SCB medical ᱠᱚ ᱵᱷᱮᱡᱟ ᱟᱠᱟᱫᱮᱭᱟ᱾ ᱟᱨ ᱥᱚᱢᱟᱡᱽ ᱨᱮ ᱛᱮᱦᱮᱧ ᱟᱵᱚ ᱥᱮᱸᱜᱮᱞᱟᱜ ᱛᱟᱨᱟᱥ ᱟᱹᱰᱤ ᱛᱮᱫ ᱜᱮ ᱵᱟᱡᱟᱣ ᱟᱠᱟᱱᱟ᱾ ᱟᱨ ᱱᱚᱣᱟ ᱡᱟᱦᱟᱸ ᱵᱟᱲᱟᱭᱚᱜ ᱠᱟᱱᱟ, ᱱᱩᱠᱩ ᱚᱠᱟ ᱤᱫᱤ ᱠᱟᱛᱮ ᱪᱮᱫ ᱠᱚ ᱢᱮᱱ ᱠᱟᱛᱮ ᱩᱱᱠᱩ ᱱᱚᱣᱟ ᱠᱟᱹᱢᱤ ᱨᱮᱠᱚ ᱟᱬᱜᱚᱱᱟ, ᱢᱮᱱᱫᱚ ᱟᱠᱚ ᱢᱚᱱᱮ ᱢᱚᱱᱮ ᱛᱮᱫᱚ ᱡᱷᱚᱛᱚᱱᱟᱜ ᱠᱚ ᱟᱹᱨᱩ ᱯᱷᱮᱨᱟᱣ ᱟᱠᱟᱱᱟ᱾ ᱟᱫᱚ ᱡᱟᱭᱦᱳᱠ, ᱛᱮᱦᱮᱧ ᱟᱵᱚ ᱜᱚᱢᱠᱮ 8th schedule ᱨᱮ ᱞᱮᱝᱜᱩᱭᱮᱡᱽ ᱟᱹᱠᱤᱱᱟᱜ ᱠᱩᱨᱩᱢᱩᱴᱩ ᱛᱮ ᱡᱟᱦᱟᱸ ᱠᱤᱱ ᱠᱚᱨᱟᱣ ᱫᱟᱲᱮ ᱟᱠᱟᱫᱼᱟ, ᱚᱱᱟ ᱜᱮ ᱟᱹᱰᱤ ᱥᱟᱨᱦᱟᱣ ᱨᱮᱱᱟᱜ ᱠᱟᱛᱷᱟ᱾ ᱱᱚᱣᱟ ᱠᱚ ᱪᱮᱛᱟᱱ ᱛᱮᱦᱚᱸ ᱦᱚᱞᱟ ᱜᱮ ᱢᱤᱫ ᱠᱚᱲᱟ ᱯᱷᱳᱱ ᱠᱟᱛᱮ ᱢᱮᱛᱟᱹᱧ ᱠᱟᱱ ᱛᱟᱦᱮᱸᱫ ᱡᱮ, "ᱥᱟᱞᱠᱷᱟᱱ ᱜᱚᱢᱠᱮ ᱢᱟ ᱵᱚᱸᱜᱟ ᱵᱩᱨᱩ ᱠᱟᱱᱟᱭ, ᱵᱚᱸᱜᱟ ᱞᱮᱠᱟ ᱯᱮ ᱥᱮᱯᱮᱧᱮ ᱠᱟᱱᱟ᱾ ᱟᱪᱪᱷᱟ, 8th schedule ᱢᱟ ᱦᱩᱭᱮᱱ ᱜᱮᱭᱟ, ᱟᱫᱚ ᱡᱟᱦᱟᱱᱟᱜ ᱯᱷᱚᱨᱢ ᱠᱚᱨᱮ ᱠᱤ ᱡᱟᱦᱟᱱᱟᱜ ᱤᱭᱟᱹ ᱨᱮ ᱟᱵᱚᱣᱟᱜ ᱞᱮᱝᱜᱩᱭᱮᱡᱽ ᱢᱟ ᱵᱟᱭ ᱩᱰᱩᱠᱚᱜ ᱠᱟᱱ᱾ ᱟᱫᱚ ᱱᱚᱣᱟ ᱫᱚᱞᱤᱧ ᱢᱮᱛᱟᱭ ᱠᱟᱱᱟ, ᱡᱮᱦᱮᱛᱩ ᱚᱱᱟ ᱞᱮᱝᱜᱩᱭᱮᱡᱽ ᱵᱟᱠᱷᱨᱟ ᱛᱮᱢᱟ, ᱟᱵᱚᱣᱟᱜ ᱵᱷᱟᱥᱟ ᱵᱟᱠᱷᱨᱟ, ᱟᱫᱚ ᱯᱟᱹᱨᱥᱤ ᱵᱟᱠᱷᱨᱟ ᱛᱮᱢᱟ ᱟᱨ ᱰᱤᱢᱟᱱᱰ ᱦᱚᱸ ᱵᱟᱝ ᱦᱩᱭ ᱟᱠᱟᱱᱟ᱾ ᱟᱫᱚ ᱵᱟᱯᱮ ᱰᱤᱢᱟᱱᱰ ᱮᱫᱼᱟ᱾ ᱟᱫᱚ ᱟᱞᱮᱭᱟᱜ ᱦᱚᱸ ᱢᱮᱱ ᱠᱟᱱᱟ ᱱᱚᱣᱟ, ᱯᱨᱚᱛᱷᱚᱢ ᱨᱟᱡᱽ ᱵᱷᱟᱥᱟ ᱡᱩᱫᱤ ᱡᱷᱟᱲᱠᱷᱚᱸᱰ ᱨᱮ ᱦᱩᱭᱩᱜᱚᱜᱼᱟ, ᱩᱰᱤᱥᱟ ᱨᱮᱦᱚᱸ ᱫᱤᱛᱤᱭᱚ ᱨᱟᱡᱽ ᱵᱷᱟᱥᱟ ᱱᱚᱣᱟ ᱫᱚ ᱦᱩᱭᱩᱜᱚᱜᱼᱟ᱾ ᱟᱫᱚ ᱥᱩᱱᱤᱥᱪᱤᱛ ᱦᱩᱭᱩᱜᱚᱜᱼᱟ ᱨᱮᱱᱟᱜ ᱢᱤᱫᱴᱟᱝ ᱛᱟᱹᱨᱤᱠᱟ ᱠᱟᱱᱟ᱾ ᱟᱫᱚ ᱡᱩᱫᱤ ᱯᱨᱚᱛᱷᱚᱢ ᱨᱟᱡᱽ ᱵᱷᱟᱥᱟ ᱜᱮ ᱡᱩᱫᱤ ᱵᱟᱭ ᱦᱩᱭᱩᱜ ᱛᱟᱵᱚᱱᱟ, ᱫᱤᱛᱤᱭᱚ ᱨᱟᱡᱽ ᱵᱷᱟᱥᱟ ᱫᱚ ᱪᱤᱠᱟᱹᱛᱮ ᱦᱩᱭᱩᱜᱚᱜᱼᱟ? ᱟᱫᱚ ᱡᱟᱭᱦᱳᱠ, ᱚᱱᱟ ᱠᱷᱟᱴᱚ ᱢᱟᱪᱷᱟ ᱞᱟᱹᱭ ᱠᱟᱛᱮ ᱟᱹᱞᱤᱧ ᱱᱚᱰᱮ ᱞᱤᱧ ᱠᱮᱪᱮᱫ ᱢᱟᱲᱟᱝ ᱨᱮ ᱥᱟᱱᱟᱢ ᱠᱚ ᱱᱚᱣᱟ ᱛᱮ ᱡᱚᱦᱟᱨ ᱜᱮ᱾ ᱟᱹᱰᱤ ᱟᱭᱢᱟ ᱥᱟᱨᱦᱟᱣ ᱟᱵᱚ ᱛᱟᱞᱟᱨᱮ ᱥᱤᱝᱨᱟᱹᱭ ᱦᱮᱢᱵᱨᱚᱢ ᱱᱚᱜᱼᱚᱭ ᱯᱮᱯᱚᱨ ᱠᱚᱨᱮᱱᱟᱜ ᱨᱤᱯᱳᱨᱴ ᱠᱚᱭ ᱞᱟᱹᱭᱟᱫ ᱵᱚᱱᱟ᱾ ᱟᱨ ᱱᱚᱜᱼᱚᱭ ᱦᱟᱺᱰᱤ ᱪᱮᱛᱟᱱ ᱨᱮ ᱡᱟᱦᱟᱸ ᱠᱟᱛᱷᱟ ᱠᱚᱠᱤᱱ ᱨᱚᱲ ᱨᱟᱠᱟᱵ ᱠᱮᱜᱼᱟ, ᱚᱱᱟ ᱠᱚ ᱟᱹᱰᱤ ᱥᱟᱨᱦᱟᱣ ᱜᱮ᱾ ᱡᱟᱦᱟᱸ ᱪᱮ ᱱᱤᱛᱚᱜ ᱟᱵᱚ ᱥᱚᱢᱟᱡᱽ ᱨᱮ ᱵᱟᱹᱭ ᱵᱟᱹᱭᱛᱮ ᱦᱟᱺᱰᱤ ᱪᱚᱞᱚᱱ ᱨᱮᱭᱟᱜ ᱠᱟᱛᱷᱟ ᱦᱚᱲ ᱠᱚ ᱢᱟᱱᱟᱣ ᱵᱟᱛᱟᱣᱮᱜᱼᱟ ᱡᱮ ᱵᱟᱝᱟ, ᱱᱚᱣᱟ ᱫᱚ ᱵᱟᱹᱲᱤᱡ ᱡᱤᱱᱤᱥ ᱠᱟᱱ ᱜᱮᱭᱟ ᱟᱨ ᱱᱚᱣᱟ ᱞᱟᱹᱜᱤᱫ ᱥᱮᱸᱜᱮᱞ ᱮ ᱠᱟᱹᱢᱤ ᱠᱟᱱᱟ᱾ ᱟᱫᱚ ᱱᱚᱝᱠᱟᱱᱟᱜ ᱦᱚᱸ ᱱᱚᱜᱼᱚᱭ ᱟᱵᱚ ᱥᱤᱝᱨᱟᱹᱭ ᱦᱮᱢᱵᱨᱚᱢᱮ ᱞᱟᱹᱭ ᱥᱚᱫᱚᱨᱟᱫ ᱵᱚᱱᱟ᱾ ᱟᱫᱚ ᱢᱟ ᱛᱚᱵᱚᱱ ᱟᱨᱦᱚᱸ ᱚᱱᱠᱟ ᱜᱮ ᱟᱵᱚ ᱛᱟᱞᱟᱨᱮ ᱵᱤᱪᱟᱹᱨ ᱠᱚ, ᱨᱤᱯᱳᱨᱴ ᱠᱚ᱾ ᱟᱪᱪᱷᱟ, ᱵᱤᱱᱫᱩ ᱦᱮᱢᱵᱨᱚᱢ ᱫᱟᱱᱛᱤᱭᱟ, ᱟᱢ ᱛᱟᱵᱚᱱ ᱢᱟᱹᱭᱤᱠ ᱮᱢ ᱠᱷᱩᱞᱟᱹᱣᱮᱜᱼᱟ᱾ ᱪᱮᱫ ᱚᱱᱠᱟ ᱠᱚ ᱨᱚᱲ ᱨᱮᱭᱟᱜ ᱵᱟᱹᱱᱩᱜ ᱠᱷᱟᱱ ᱫᱚ ᱵᱚᱱᱫ ᱠᱟᱜ ᱢᱮ᱾ ᱪᱤᱠᱟᱹ ᱯᱟᱠᱠᱟ ᱰᱟᱹᱱ ᱜᱮ ᱢᱮᱱᱟᱜ ᱢᱮᱭᱟ᱾ ᱟᱢ ᱯᱷᱤᱞᱢ ᱞᱳᱰ ᱠᱟᱜ ᱠᱷᱟᱱ ᱴᱷᱤᱠ ᱨᱮᱱᱟᱜ ᱜᱮ ᱞᱳᱰ ᱠᱟᱱᱟ᱾ ᱵᱟᱭ ᱦᱟᱛᱟᱣ 2 ᱜᱷᱚᱱᱴᱟ ᱨᱮᱱᱟᱜ ᱜᱮ ᱱᱚᱜᱼᱚᱭ ᱞᱳᱰ᱾ ᱟᱫᱚ ᱱᱚᱜᱼᱚᱭ ᱚᱠᱛᱚ ᱦᱚᱸ ᱦᱩᱭ ᱡᱟᱣᱨᱟ ᱟᱠᱟᱱᱟ ᱟᱨ ᱚᱱᱟ ᱥᱟᱶᱛᱮ ᱡᱟᱦᱟᱸ ᱛᱤᱱᱟᱹᱜ ᱵᱤᱪᱟᱹᱨ ᱨᱤᱯᱳᱨᱴ ᱵᱚᱱ ᱵᱟᱰᱟᱭ ᱠᱮᱫᱟ, ᱟᱫᱚ ᱟᱹᱞᱤᱧ ᱡᱩᱢᱤᱫ ᱵᱟᱠᱷᱮᱬ ᱞᱤᱧ ᱥᱟᱯᱲᱟᱣ ᱠᱟᱜᱼᱟ, ᱚᱱᱟ ᱵᱚᱱ ᱛᱮᱞᱟ ᱨᱟᱠᱟᱵ ᱢᱟ ᱡᱚᱛᱚ ᱠᱚ᱾ ᱵᱚᱸᱜᱟ ᱠᱚᱴᱷᱮᱱ ᱱᱮᱦᱚᱨ ᱡᱚᱦᱟᱨ ᱟᱨ ᱟᱨᱫᱟᱥ᱾ ᱛᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱩ ᱢᱩᱨᱢᱩ ᱟᱨ ᱵᱤᱨᱥᱟ ᱢᱩᱱᱰᱟ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱱ ᱥᱚᱱᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱢᱤᱥᱟᱹ ᱦᱤᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱲᱤ ᱠᱩᱢᱵᱽᱲᱩ, ᱥᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱫᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱽᱫᱷᱤ, ᱡᱮᱢᱚᱱ ᱟᱭᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ, ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛᱚᱜ ᱫᱚ ᱠᱤᱨᱤ ᱦᱟᱛᱟᱣ ᱪᱮᱛᱟᱱ ᱥᱮᱫ ᱛᱮ ᱪᱩᱯᱩᱫ ᱠᱟᱛᱮᱢ ᱨᱟᱠᱟᱵᱟ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱤᱭᱟᱹ ᱞᱮ ᱦᱟᱛᱟᱣ ᱮᱫᱟ ᱪᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟᱞᱮ ᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱱᱚᱣᱟ ᱫᱚ ᱱᱚᱜᱼᱚᱭ ᱡᱩᱢᱤᱫ ᱵᱟᱠᱷᱮᱬᱤᱧ ᱯᱩᱨᱟᱹᱣ ᱠᱮᱫ ᱛᱟᱵᱚᱱᱟ᱾ ᱚᱱᱟ ᱥᱟᱶ ᱛᱮᱜᱮ ᱫᱚᱦᱲᱟ ᱛᱮ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱟᱹᱢᱤ ᱠᱚ ᱥᱮᱸᱜᱮᱞ ᱡᱚᱦᱟᱨ ᱢᱮᱱ ᱠᱟᱛᱮ ᱜᱮ ᱱᱚᱣᱟ ᱠᱟᱛᱷᱟ ᱞᱤᱧ ᱢᱩᱪᱟᱹᱫ ᱠᱮᱫᱟ᱾ ᱟᱵᱚ ᱛᱟᱞᱟᱨᱮ ᱱᱚᱜᱼᱚᱭ ᱦᱟᱹᱨᱤ ᱢᱩᱨᱢᱩ ᱜᱚᱢᱠᱮ ᱛᱮᱦᱮᱧ ᱡᱩᱢᱤᱫ ᱵᱟᱠᱷᱮᱬᱮ ᱵᱟᱠᱷᱮᱬᱟᱫ ᱵᱚᱱᱟ᱾ ᱟᱨ ᱱᱚᱜᱼᱚᱭ ᱱᱟᱦᱟᱜ 10 ᱵᱟᱡᱟᱣ ᱮᱱᱟ, 1 ᱢᱤᱱᱤᱴ ᱵᱟᱹᱠᱤ ᱢᱮᱱᱟᱜᱼᱟ᱾ ᱟᱫᱚ ᱟᱨᱫᱟᱥ ᱛᱟᱦᱮᱱ ᱠᱟᱱᱟ ᱡᱮᱢᱚᱱ ᱜᱟᱯᱟ 8 ᱵᱟᱡᱮ ᱢᱟᱲᱟᱝ ᱨᱮᱜᱮ ᱜᱚᱢᱠᱮ ᱠᱷᱩᱞᱟᱹ ᱠᱟᱜ ᱠᱟᱱᱟ᱾ ᱟᱫᱚ 8 ᱵᱟᱡᱮ ᱛᱮ ᱡᱚᱛᱚ ᱦᱚᱲ ᱵᱚᱱ ᱡᱚᱭᱮᱱ ᱢᱟ ᱟᱨ ᱟᱵᱚᱣᱟᱜ ᱵᱤᱪᱟᱹᱨ ᱠᱚ, ᱨᱤᱯᱳᱨᱴ ᱠᱚᱵᱚᱱ ᱥᱚᱫᱚᱨ ᱢᱟ᱾ ᱟᱨ ᱴᱟᱨᱜᱮᱴ ᱡᱟᱦᱟᱸ ᱟᱵᱚ ᱞᱮᱠᱟ ᱜᱚᱢᱠᱮ ᱮᱢ ᱟᱠᱟᱫ ᱵᱚᱱᱟ, ᱚᱱᱟ ᱠᱚ ᱪᱮᱫ ᱞᱮᱠᱟ ᱨᱮᱵᱚᱱ ᱞᱟᱜᱮ ᱵᱚᱱ ᱯᱷᱩᱞᱯᱷᱤᱞ ᱫᱟᱲᱮᱭᱟᱜᱼᱟ, ᱚᱱᱟ ᱠᱚ ᱞᱟᱹᱜᱤᱫ ᱛᱮᱦᱚᱸ ᱟᱵᱚ ᱵᱚᱱ ᱠᱩᱨᱩᱢᱩᱴᱩ ᱢᱟ᱾ ᱟᱫᱚ ᱛᱮᱦᱮᱧ ᱡᱟᱦᱟᱸ ᱟᱵᱚ ᱛᱟᱞᱟᱨᱮ ᱵᱤᱪᱟᱹᱨ ᱠᱚ, ᱨᱤᱯᱳᱨᱴ ᱠᱚᱵᱚᱱ ᱟᱸᱡᱚᱢ ᱠᱮᱜᱼᱟ, ᱟᱨ ᱱᱚᱣᱟ ᱞᱟᱹᱜᱤᱫ ᱛᱮ ᱟᱵᱚ ᱥᱟᱨᱦᱟᱣ ᱜᱚᱢᱠᱮ ᱛᱟᱹᱠᱤᱱ ᱟᱵᱚ ᱫᱟᱣ ᱠᱤᱱ ᱮᱢᱟᱫ ᱵᱚᱱᱟ, ᱟᱵᱚ ᱥᱟᱞᱟᱜ ᱨᱮᱠᱤᱱ ᱛᱟᱦᱮᱸᱭᱮᱱᱟ᱾ ᱟᱨ ᱜᱚᱢᱠᱮ ᱥᱟᱞᱟᱜ ᱛᱮ ᱢᱮᱰᱟᱢ ᱥᱩᱢᱤᱛᱨᱟ ᱢᱩᱨᱢᱩ, ᱟᱵᱚᱭᱤᱡ ᱡᱟᱦᱮᱨ ᱟᱭᱳ, ᱟᱨ ᱱᱩᱠᱤᱱ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱜᱮ ᱵᱚᱱ ᱥᱮᱞᱮᱫ ᱞᱮᱱᱟ, ᱥᱟᱱᱟᱢ ᱠᱚᱜᱮ ᱢᱟ ᱤᱧ ᱯᱟᱦᱴᱟ ᱥᱮᱫ ᱠᱷᱚᱱ ᱥᱟᱹᱜᱩᱱ ᱥᱤᱸᱜᱟᱹᱲ ᱡᱚᱦᱟᱨ᱾ ᱟᱨ ᱛᱮᱦᱮᱧᱟᱜ ᱡᱩᱢ ᱫᱚ ᱱᱚᱰᱮ ᱜᱮᱵᱚᱱ ᱢᱩᱪᱟᱹᱫᱟ᱾